ᱨᱮᱞᱤᱨ ᱢᱟᱫᱽᱫᱷᱚᱢᱮ᱾ ᱦᱚᱭᱛᱚ ᱯᱟᱨᱢᱤᱥᱚᱱ ᱡᱩᱫᱤ ᱠᱚ ᱮᱢᱟ ᱞᱮᱭᱟ, ᱚᱵᱚᱥᱥᱳᱭ ᱨᱮᱞᱤ ᱞᱮ ᱠᱚᱨᱟᱣᱟ᱾ ᱡᱩᱫᱤ ᱯᱟᱨᱢᱤᱥᱚᱱ ᱵᱟᱝ ᱠᱚ ᱮᱢᱟ ᱞᱮᱭᱟ, ᱮᱱᱛᱮ ᱦᱚᱸᱞᱮ ᱠᱚᱨᱟᱣᱟ᱾ ᱰᱩ ᱚᱨ ᱰᱟᱭ, ᱢᱤᱫᱴᱟᱝ ᱯᱨᱮᱥᱴᱤᱡᱽ ᱨᱮᱱᱟᱜ ᱢᱤᱫᱴᱟᱝ ᱯᱷᱟᱭᱤᱴ ᱦᱩᱭ ᱠᱟᱱᱟ᱾ ᱟᱵᱚᱣᱟᱜ ᱚᱫᱷᱤᱠᱟᱨ ᱱᱤᱭᱮ ᱦᱚᱨᱚᱱ ᱨᱮᱱᱟᱜ ᱢᱤᱫᱴᱟᱝ ᱪᱮᱥᱴᱟ ᱦᱩᱭᱩᱜ ᱠᱟᱱᱟ, ᱥᱚᱲᱚᱡᱚᱱᱛᱨᱚ ᱦᱩᱭᱩᱜ ᱠᱟᱱᱟ᱾ ᱱᱚᱣᱟ ᱫᱚ ᱠᱳᱱᱳ ᱢᱚᱛᱮ ᱵᱟᱞᱮ ᱵᱟᱛᱟᱣᱟ᱾ ᱚᱛᱚᱭᱮᱵ ᱤᱥ ᱯᱟᱨ ᱠᱤ ᱩᱥ ᱯᱟᱨ, ᱮᱱᱦᱤᱞᱳᱜ ᱠᱚᱨᱟᱣ ᱦᱚᱪᱚ ᱟᱠᱚ ᱟᱨ ᱵᱟᱠᱚ ᱠᱚᱨᱟᱣ ᱦᱚᱪᱚ ᱞᱮ, ᱟᱞᱮ ᱫᱚᱞᱮ ᱠᱚᱨᱟᱣᱟ᱾ ᱡᱳᱨ ᱠᱟᱛᱮ ᱡᱩᱫᱤᱢ ᱵᱚᱞᱚ ᱞᱟᱹᱜᱤᱫᱚᱜᱼᱟ, ᱛᱟᱦᱚᱞᱮ ᱤᱧ ᱠᱤ ᱡᱳᱨ ᱠᱟᱛᱮᱧ ᱵᱚᱞᱚ ᱦᱚᱪᱚ ᱟᱢᱟ? ᱵᱟᱹᱧ ᱵᱚᱞᱚ ᱦᱚᱪᱚ ᱟᱢᱟ᱾ ᱥᱚᱨᱠᱟᱨ ᱛᱚᱭ ᱵᱚᱞᱚ ᱦᱚᱪᱚ ᱟᱠᱚ ᱠᱟᱱᱟᱭ, ᱥᱚᱨᱠᱟᱨ ᱛᱚᱭ ᱞᱟᱹᱭ ᱫᱟᱭ ᱟᱡ ᱮ ᱮᱥᱴᱤ ᱠᱚᱣᱟᱭ᱾ ᱴᱷᱤᱠ ᱟᱪᱷᱮ, ᱥᱚᱨᱠᱟᱨᱟᱜ ᱠᱷᱚᱢᱚᱛᱟ ᱦᱮᱱᱟᱜ, ᱥᱚᱨᱠᱟᱨ ᱵᱚᱞᱚ ᱦᱚᱪᱚᱭ, ᱠᱤᱱᱛᱩ ᱟᱭᱟᱜ ᱡᱮᱢᱚᱱ ᱚᱫᱷᱤᱠᱟᱨ ᱢᱮᱱᱟᱜ ᱛᱟᱭᱟ, ᱤᱧᱟᱹᱜ ᱦᱚᱸᱛᱚ ᱯᱨᱚᱛᱤᱵᱟᱫ ᱨᱮᱱᱟᱜ ᱚᱫᱷᱤᱠᱟᱨ ᱢᱮᱱᱟᱜ ᱛᱤᱧᱟᱹ᱾ ᱤᱧᱟᱹᱜ ᱦᱚᱸ ᱥᱚᱝᱵᱤᱫᱷᱟᱱ ᱛᱟᱦᱚᱞᱮ ᱫᱚ ᱥᱚᱨᱠᱟᱨ ᱵᱤᱨᱳᱫᱷ ᱨᱮᱯᱮ ᱞᱟᱹᱲᱦᱟᱹᱭᱟ, ᱛᱟᱦᱚᱞᱮ ᱥᱚᱨᱠᱟᱨ ᱵᱤᱨᱳᱫᱷ ᱨᱮᱯᱮ ᱯᱨᱚᱛᱤᱵᱟᱫᱟ᱾ ᱵᱟᱵᱟ, ᱥᱚᱨᱠᱟᱨ ᱵᱤᱨᱩᱫᱷ ᱨᱮ ᱫᱚ ᱟᱞᱮ ᱞᱮ ᱢᱮᱱ ᱫᱟ, ᱟᱞᱮᱭᱟᱜ ᱵᱤᱥᱚᱭ ᱫᱚ ᱯᱩᱞᱤᱥ ᱚᱯᱷᱤᱥᱟᱨᱟᱜ ᱥᱯᱚᱨᱫᱷᱟ ᱧᱮᱞ ᱛᱟᱭ ᱵᱮᱱ, ᱡᱮ ᱩᱱᱤ ᱢᱮᱱ ᱫᱟᱭ ᱡᱮ ᱟᱯᱮ ᱡᱩᱫᱤ ᱟᱞᱮᱭᱟᱜ ᱠᱟᱛᱷᱟ ᱵᱟᱯᱮ ᱟᱸᱡᱚᱢᱟ, ᱛᱟᱦᱞᱮ ᱮᱨᱮᱥᱴ ᱯᱮᱭᱟᱞᱮ᱾ ᱛᱟᱦᱞᱮ ᱮᱛᱚ ᱵᱚᱲᱚ ᱠᱷᱚᱢᱚᱛᱟ ᱛᱟᱭ ᱩᱱᱤᱭᱟᱜ ᱡᱮ ᱮᱨᱮᱥᱴ ᱯᱮᱭᱟᱞᱮ᱾ ᱟᱨᱮ ᱵᱷᱟᱭ, ᱟᱢ ᱪᱮᱫ ᱞᱮ ᱠᱟᱹᱭ ᱠᱟᱫᱟ? ᱚᱠᱚᱭ ᱨᱮᱱ ᱦᱚᱲ ᱨᱮᱱ ᱰᱟᱹᱝᱨᱤ ᱞᱮ ᱟᱹᱠᱷᱨᱤᱧ ᱟᱠᱟᱫ ᱠᱚᱣᱟ, ᱥᱮ ᱚᱠᱚᱭ ᱦᱚᱲ ᱞᱮ ᱜᱚᱡ ᱠᱟᱛᱮ ᱞᱮ ᱪᱤᱠᱟᱹᱣ ᱠᱟᱫᱟ? ᱥᱟᱵᱷᱟᱵᱤᱠ ᱠᱟᱨᱚᱱ ᱛᱮᱜᱮ ᱟᱞᱮᱭᱟᱜ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱤᱭᱟᱹ ᱜᱷᱟᱹᱲᱤᱡ ᱡᱟᱦᱟᱸ ᱞᱮᱠᱟ ᱫᱚ ᱱᱤᱛ ᱢᱟᱨᱟᱝ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱡᱷᱟᱱᱴᱤ ᱯᱟᱦᱟᱲᱤ ᱯᱟᱛᱟ ᱢᱮᱱᱛᱮ ᱢᱤᱫ ᱯᱟᱛᱟ, ᱚᱱᱟ ᱯᱟᱛᱟ ᱨᱮ ᱥᱮ ᱢᱮᱞᱟ ᱨᱮ ᱡᱟᱦᱟᱸ ᱫᱚ ᱟᱹᱫᱤᱵᱟᱹᱥᱤ ᱠᱚᱞᱞᱟᱱ ᱥᱚᱢᱤᱛᱤ, ᱯᱚᱥᱪᱤᱢ ᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ, ᱚᱸᱰᱮ ᱟᱠᱚᱣᱟᱜ ᱡᱟᱦᱟᱸ ᱯᱨᱚᱪᱟᱨ ᱥᱮ ᱯᱟᱥᱱᱟᱣ ᱠᱟᱹᱢᱤ ᱦᱚᱨᱟ, ᱚᱱᱟ ᱵᱟᱝ ᱠᱚ ᱠᱚᱨᱟᱣ ᱦᱚᱪᱚᱣᱟᱜ ᱠᱚᱣᱟ᱾ ᱚᱱᱟ ᱥᱟᱶᱛᱮ ᱧᱮᱞ ᱮᱱᱟ ᱡᱟᱦᱟᱸ ᱞᱮᱠᱟ ᱟᱠᱚ ᱥᱴᱚᱞ ᱠᱚ ᱵᱟᱹᱭᱥᱟᱹᱣ ᱞᱮᱫᱟ, ᱚᱱᱟ ᱥᱴᱚᱞ ᱦᱚᱸᱠᱚ ᱢᱟᱱᱟ ᱠᱮᱫ ᱠᱚᱣᱟ, ᱱᱚᱝᱠᱟᱱᱟᱜ ᱠᱷᱚᱵᱚᱨ ᱵᱚᱱ ᱟᱸᱡᱚᱢ ᱟᱠᱟᱫᱟ᱾ ᱮᱱᱛᱮ ᱠᱷᱟᱱ ᱛᱮᱦᱮᱧ ᱟᱵᱚ ᱥᱟᱶᱛᱮ ᱡᱟᱦᱟᱸ ᱫᱚ ᱟᱹᱫᱤᱵᱟᱹᱥᱤ ᱠᱚᱞᱞᱟᱱ ᱥᱚᱢᱤᱛᱤ ᱨᱤᱱᱤᱡ ᱜᱮ ᱢᱤᱫ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱢᱤᱛᱷᱩᱱ ᱪᱚᱱᱫᱚ ᱜᱚᱝᱠᱮ, ᱡᱟᱦᱟᱸ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ ᱨᱤᱱᱤᱡ ᱨᱟᱡᱽᱡᱚ ᱥᱚᱵᱷᱟᱯᱚᱛᱤ ᱠᱟᱱᱟᱭ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱮᱠᱮᱵᱟᱨᱮ, ᱡᱟᱦᱟᱸ ᱞᱮᱠᱟ ᱫᱚ ᱱᱚᱣᱟ ᱞᱟᱦᱟ ᱨᱮᱦᱚᱸ ᱟᱞᱮ ᱠᱷᱚᱵᱚᱨ ᱞᱮ ᱟᱸᱡᱚᱢ ᱟᱠᱟᱫᱟ, ᱡᱟᱦᱟᱸ ᱫᱚ ᱡᱷᱟᱱᱴᱤ ᱯᱟᱦᱟᱲᱤ ᱢᱤᱫ ᱯᱟᱛᱟ ᱦᱩᱭᱩᱜ ᱠᱟᱱ ᱛᱟᱦᱮᱸᱱ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱵᱟᱸᱠᱩᱲᱟ ᱰᱤᱥᱴᱨᱤᱠᱴ ᱨᱮᱱᱟᱜ ᱪᱷᱟᱛᱱᱟ ᱨᱮ᱾ ᱚᱸᱰᱮ ᱱᱚᱣᱟ ᱠᱷᱚᱵᱚᱨ ᱟᱸᱡᱚᱢᱮᱱᱟ ᱡᱮ ᱟᱯᱮ ᱥᱴᱚᱞ ᱵᱟᱝ ᱠᱚ ᱵᱟᱹᱭᱥᱟᱹᱣ ᱦᱚᱪᱚᱣᱟᱜ ᱯᱮᱭᱟ᱾ ᱮᱱᱠᱷᱟᱱ ᱪᱮᱫ ᱠᱷᱟᱹᱛᱤᱨ, ᱪᱮᱫᱟᱜ, ᱵᱩᱴᱟᱹ ᱥᱟᱺᱦᱤᱡ ᱵᱟᱝ ᱵᱟᱲᱟᱭ ᱟᱠᱟᱱᱟ᱾ ᱡᱚᱦᱟᱨ ᱜᱮ ᱥᱟᱱᱟᱢ ᱠᱚ, ᱡᱟᱦᱟᱸᱭ ᱠᱚᱯᱮ ᱧᱮᱧᱮᱞ ᱠᱟᱱᱟ ᱵᱟ ᱟᱸᱡᱚᱢ ᱧᱟᱢ ᱫᱟᱯᱮ, ᱥᱟᱱᱟᱢ ᱠᱚᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ ᱯᱟᱦᱴᱟ ᱠᱷᱚᱱ ᱥᱟᱭ ᱥᱟᱭ ᱡᱚᱦᱟᱨ, ᱜᱩᱞ ᱜᱩᱞᱟᱱ ᱡᱚᱦᱟᱨ ᱤᱧ ᱪᱟᱞ᱾ ᱱᱚᱣᱟ ᱫᱚ ᱮᱠᱫᱚᱢ ᱥᱚᱴᱷᱤᱠ ᱠᱟᱛᱷᱟ ᱜᱮᱵᱮᱱ ᱟᱸᱡᱚᱢ ᱟᱠᱟᱫᱟ, ᱟᱸᱡᱚᱢ ᱟᱠᱟᱫ ᱛᱟᱵᱚᱱᱟᱯᱮ ᱥᱟᱱᱟᱢ ᱠᱚᱜᱮ᱾ ᱡᱷᱟᱹᱴᱤ ᱯᱟᱦᱟᱲᱤ ᱫᱚ ᱢᱩᱞᱚᱛᱚ ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ ᱨᱮ ᱚᱱᱛᱚᱨᱜᱚᱛᱚ᱾ ᱚᱸᱰᱮ ᱫᱚ ᱢᱤᱫᱴᱟᱝ ᱯᱨᱚᱛᱤ ᱵᱚᱪᱷᱚᱨ ᱜᱮ ᱱᱤᱭᱟᱹ ᱥᱚᱢᱚᱭ ᱜᱮ ᱢᱮᱞᱟ ᱵᱟᱹᱭᱥᱟᱹᱜᱼᱟ᱾ ᱟᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱪᱮᱫᱟᱜ ᱢᱮᱞᱟ ᱨᱮ ᱯᱨᱚᱪᱟᱨ ᱮᱫᱟ, ᱱᱚᱣᱟ ᱦᱚᱸ ᱢᱤᱫᱴᱟᱝ ᱵᱟᱲᱟᱭ ᱫᱚᱨᱠᱟᱨ ᱠᱟᱱᱟ᱾ ᱢᱮᱱᱞᱤ ᱢᱤᱫᱴᱟᱝ ᱠᱟᱛᱷᱟ ᱦᱩᱭᱩᱜ ᱠᱟᱱᱟ ᱡᱮ ᱥᱟᱱᱟᱢ ᱟᱹᱫᱤᱵᱟᱹᱥᱤ ᱴᱷᱮᱱ ᱟᱞᱮᱭᱟᱜ ᱵᱟ ᱟᱵᱚᱣᱟᱜ ᱪᱤᱱᱛᱟᱹ ᱵᱷᱟᱵᱽᱱᱟ ᱡᱟᱛᱮ ᱯᱨᱚᱪᱟᱨᱚᱜ ᱮᱵᱚᱝ ᱯᱨᱚᱥᱟᱨᱚᱜ, ᱛᱟᱛᱮ ᱱᱚᱜᱼᱚ ᱱᱚᱝᱠᱟᱱ ᱯᱟᱛᱟ ᱪᱷᱟᱛᱟ ᱵᱟ ᱵᱤᱵᱷᱤᱱᱱᱚ ᱡᱟᱭᱜᱟ ᱯᱨᱳᱜᱨᱟᱢ ᱠᱚᱨᱮ ᱱᱚᱣᱟ ᱥᱴᱚᱞ ᱵᱚᱱ ᱫᱚᱦᱚᱭᱮᱫᱟ᱾ ᱮᱵᱚᱝ ᱪᱮᱫᱟᱜ ᱵᱚᱱ ᱫᱚᱦᱚᱭᱮᱫᱟ? ᱠᱟᱨᱚᱱ ᱡᱚᱛᱚ ᱦᱚᱲ ᱴᱷᱮᱱ ᱯᱳᱸᱣᱪᱷᱟ ᱫᱚᱨᱠᱟᱨ ᱠᱟᱱᱟ, ᱢᱟᱥ ᱦᱚᱲ ᱴᱷᱮᱱ ᱪᱟᱞᱟᱣ ᱫᱚᱨᱠᱟᱨ ᱠᱟᱱᱟ᱾ ᱪᱮᱫᱟᱜ ᱥᱮ ᱵᱟᱝᱢᱟ ᱟᱵᱚ ᱥᱟᱱᱛᱟᱲ ᱥᱩᱫᱷᱩ ᱥᱩᱢᱩᱝ ᱫᱚ ᱵᱟᱝ, ᱟᱹᱫᱤᱵᱟᱹᱥᱤ ᱠᱚᱜᱮ ᱯᱟᱛᱟ ᱪᱷᱟᱛᱟ ᱨᱮᱫᱚ ᱵᱮᱥᱤ ᱠᱚ ᱪᱟᱞᱟᱜᱼᱟ᱾ ᱟᱫᱚ ᱚᱱᱟ ᱦᱚᱛᱮᱡ ᱛᱮ ᱚᱱᱟ ᱠᱚᱨᱮ ᱜᱮ ᱟᱵᱚᱣᱟᱜ ᱯᱨᱚᱪᱟᱨ ᱯᱚᱛᱨᱚ, ᱱᱚᱣᱟ ᱠᱚ ᱱᱤᱭᱮᱛᱮ ᱫᱤᱥ ᱦᱩᱫᱤᱥ, ᱟᱵᱚᱣᱟᱜ ᱩᱫᱽᱫᱮᱥᱥᱚ ᱵᱷᱟᱵᱽᱱᱟ, ᱱᱚᱣᱟ ᱠᱚ ᱡᱟᱛᱮ ᱦᱚᱲ ᱠᱚ ᱵᱩᱡᱷᱟᱹᱣ ᱫᱟᱲᱮᱭᱟᱜ ᱢᱟ ᱯᱩᱨᱟᱹ ᱥᱟᱺᱦᱤᱡ, ᱚᱱᱟ ᱦᱚᱛᱮᱡ ᱛᱮᱜᱮ ᱱᱚᱣᱟ ᱠᱚ᱾ ᱚᱱᱠᱟᱜᱮ ᱡᱷᱟᱹᱴᱤᱯᱟᱦᱟᱲᱤ ᱦᱚᱸ ᱵᱮᱛᱤᱠᱨᱚᱢ ᱫᱚ ᱵᱟᱝ ᱠᱟᱱᱟ᱾ ᱮᱠᱟᱞ, ᱱᱟᱥᱮ ᱫᱷᱟᱨᱟ ᱜᱚᱢᱠᱮ, ᱱᱟᱥᱮ ᱫᱷᱟᱨᱟ ᱟᱫᱚ ᱱᱚᱣᱟ ᱦᱚᱸ ᱢᱮᱱ ᱛᱚᱨᱟ ᱞᱮᱠᱷᱟᱱ ᱡᱮ ᱪᱮᱫ ᱯᱮ ᱯᱨᱚᱪᱟᱨ ᱯᱨᱚᱪᱟᱨᱮᱫ ᱛᱟᱦᱮᱸᱱᱟ? ᱦᱮᱸ, ᱯᱨᱚᱪᱟᱨ ᱫᱚ ᱦᱩᱭᱩᱜ ᱠᱟᱱᱟ ᱥᱟᱝᱵᱤᱫᱷᱟᱱᱤᱠ ᱡᱟᱦᱟᱸ ᱚᱫᱷᱤᱠᱟᱨ ᱢᱮᱱᱟᱜ ᱛᱟᱵᱚᱱᱟ, ᱟᱹᱫᱤᱵᱟᱹᱥᱤ ᱠᱚᱣᱟᱜ ᱛᱚ ᱥᱚᱝᱨᱚᱠᱷᱚᱱ ᱡᱮ ᱚᱫᱷᱤᱠᱟᱨ ᱢᱮᱱᱟᱜᱼᱟ, ᱢᱤᱫᱴᱟᱝ 6% ᱯᱚᱥᱪᱤᱢ ᱵᱚᱝᱜᱚ ᱨᱮᱫᱚ, ᱟᱨ ᱠᱮᱱᱫᱨᱤᱭᱚ ᱥᱚᱨᱠᱟᱨ ᱵᱷᱟᱵᱮ ᱫᱚ 7.5% ᱢᱮᱱᱟᱜᱼᱟ᱾ ᱛᱟᱦᱞᱮ ᱦᱚᱸᱜᱼᱚ ᱱᱟ ᱥᱚᱝᱨᱚᱠᱷᱚᱱ ᱨᱮ ᱡᱟᱛᱮ ᱥᱩᱨᱚᱠᱠᱷᱤᱛᱚ ᱛᱟᱦᱮᱱ ᱢᱟ, ᱚᱱᱟ ᱦᱚᱛᱮᱡ ᱛᱮᱜᱮ ᱱᱚᱣᱟ ᱫᱚ ᱯᱨᱚᱪᱟᱨ᱾ ᱠᱤᱱᱛᱩ ᱧᱮᱞ ᱟᱠᱟᱱᱟ, ᱱᱚᱣᱟ ᱯᱨᱚᱪᱟᱨ ᱠᱚᱨᱛᱮ ᱜᱤᱭᱮ ᱠᱤᱪᱷᱩ ᱠᱤᱪᱷᱩ ᱵᱷᱩᱭᱳ ᱥᱟᱨᱴᱤᱯᱷᱤᱠᱮᱴ ᱦᱚᱲ ᱠᱚ ᱦᱟᱛᱟᱣᱮᱫ ᱛᱟᱦᱮᱸ, ᱮᱴᱟᱜ ᱜᱟᱛᱟᱠ ᱨᱮᱱ ᱦᱚᱲ, ᱪᱚᱠᱨᱚᱵᱚᱨᱛᱤ ᱠᱚ ᱦᱩᱭ ᱫᱟᱲᱮᱭᱟᱜᱼᱟ, ᱵᱤᱥᱥᱟᱥ ᱠᱚ ᱦᱩᱭ ᱫᱟᱲᱮᱭᱟᱜᱼᱟ, ᱢᱚᱡᱩᱢᱫᱟᱨ ᱠᱚ ᱦᱩᱭ ᱫᱟᱲᱮᱭᱟᱜᱼᱟ, ᱦᱚᱸᱜᱼᱚ ᱱᱚᱝᱠᱟᱱ ᱜᱟᱛᱟᱠ ᱨᱮᱱ ᱠᱤᱪᱷᱩ ᱦᱚᱲ ᱱᱚᱣᱟ ᱥᱟᱵᱠᱟᱥᱴ ᱠᱚ ᱵᱮᱵᱚᱦᱟᱨ ᱠᱟᱛᱮ ᱟᱵᱚ ᱠᱚᱣᱟᱜ, ᱟᱹᱫᱤᱵᱟᱹᱥᱤ ᱠᱚᱣᱟᱜ 40ᱴᱤ ᱥᱟᱵᱠᱟᱥᱴ, ᱵᱷᱩᱢᱤᱡᱽ ᱦᱩᱭ ᱫᱟᱲᱮᱭᱟᱜᱼᱟ, ᱢᱩᱱᱰᱟ ᱦᱩᱭ ᱫᱟᱲᱮᱭᱟᱜᱼᱟ, ᱳᱨᱟᱝ ᱦᱩᱭ ᱫᱟᱲᱮᱭᱟᱜᱼᱟ, ᱚᱴᱟᱝ ᱦᱩᱭ ᱫᱟᱲᱮᱭᱟᱜᱼᱟ, ᱚᱱᱟ ᱥᱟᱵᱠᱟᱥᱴ ᱵᱮᱵᱚᱦᱟᱨ ᱠᱟᱛᱮ ᱠᱚ ᱥᱟᱨᱴᱤᱯᱷᱤᱠᱮᱴ ᱠᱚ ᱦᱟᱛᱟᱣ ᱮᱫᱟ᱾ ᱟᱫᱚ ᱚᱱᱟ ᱜᱮᱞᱮ ᱯᱨᱚᱪᱟᱨ ᱮᱫᱟ ᱡᱮ ᱱᱩᱠᱩ ᱦᱚᱲ ᱠᱚ ᱵᱚᱞᱚᱱ ᱠᱟᱱᱟ, ᱚᱛᱚᱭᱮᱵ ᱱᱚᱣᱟ ᱪᱮᱛᱟᱱ ᱨᱮ, ᱱᱚᱣᱟ ᱵᱤᱨᱩᱫᱽ ᱨᱮ ᱞᱟᱹᱲᱦᱟᱹᱭ ᱫᱚᱨᱠᱟᱨ ᱛᱟᱵᱚᱱ, ᱵᱟᱠᱷᱟᱡ ᱟᱵᱚᱣᱟᱜ ᱫᱚ ᱡᱟᱦᱟᱸ ᱥᱚᱝᱨᱚᱠᱠᱷᱤᱛᱚ ᱟᱥᱚᱱ ᱦᱮᱱᱟᱜᱼᱟ, ᱚᱱᱟ ᱫᱚ ᱟᱵᱚ ᱜᱮ ᱵᱟᱵᱚᱱ ᱧᱟᱢᱟ᱾ ᱚᱱᱟ ᱦᱚᱛᱮᱡ ᱛᱮᱜᱮ ᱯᱨᱚᱪᱟᱨ᱾ ᱚᱱᱟᱜᱮ ᱪᱟᱹᱴᱤᱯᱟᱦᱟᱲᱤ ᱨᱮᱫᱚ ᱯᱨᱚᱪᱟᱨ ᱦᱩᱭᱩᱜ ᱠᱟᱱ ᱛᱟᱦᱮᱸᱫ, ᱚᱱᱟ ᱞᱤᱯᱷᱞᱮᱴ ᱮᱨ ᱢᱟᱫᱽᱫᱷᱚᱢ᱾ ᱮᱠᱮᱵᱟᱨᱮ, ᱱᱚᱣᱟ ᱢᱟ ᱵᱩᱡᱷᱟᱹᱣ ᱮᱱᱟ᱾ ᱚᱱᱟ ᱥᱟᱶᱛᱮ ᱵᱩᱴᱟᱹ ᱥᱟᱺᱦᱤᱡ ᱱᱤᱛ ᱫᱷᱟᱹᱵᱤᱡ ᱵᱟᱝ ᱵᱟᱲᱟᱭ ᱟᱠᱟᱱᱟ, ᱜᱟᱞᱢᱟᱨᱟᱣ ᱠᱟᱛᱮ ᱨᱮᱦᱚᱸ ᱡᱮ ᱪᱮᱫ ᱠᱷᱟᱹᱛᱤᱨ ᱟᱯᱮ ᱠᱚ ᱵᱤᱨᱳᱫᱷ ᱠᱮᱫ ᱯᱮᱭᱟ ᱥᱮ ᱪᱮᱫ ᱠᱷᱟᱹᱛᱤᱨ ᱟᱯᱮᱭᱟᱜ ᱡᱟᱦᱟᱸ ᱠᱟᱹᱢᱤ ᱦᱚᱨᱟ ᱚᱱᱟ ᱵᱟᱝ ᱠᱚ ᱥᱟᱨ ᱥᱟᱹᱜᱩᱱ ᱦᱚᱪᱚᱣᱟᱜ ᱮᱫᱟ᱾ ᱦᱮᱸ, ᱛᱟ ᱜᱷᱚᱴᱚᱱᱟ ᱫᱚ ᱦᱩᱭᱩᱜ ᱠᱟᱱᱟ, ᱜᱷᱚᱴᱚᱱᱟ ᱫᱚ ᱮᱠᱴᱩ ᱵᱟᱲᱟᱭ ᱫᱚᱨᱠᱟᱨ, ᱵᱟᱠᱷᱟᱡ ᱫᱚ ᱵᱩᱡᱽᱛᱮ ᱮᱠᱴᱩ ᱚᱥᱩᱵᱤᱫᱷᱟ ᱦᱩᱭᱩᱜᱼᱟ᱾ ᱡᱮ ᱦᱤᱞᱳᱜ 2-3 ᱫᱤᱱ ᱫᱷᱚᱨᱮ ᱱᱚᱣᱟ ᱢᱤᱫᱴᱟᱝ ᱤᱭᱟᱹ ᱛᱟᱦᱮᱸ ᱠᱟᱱᱟ, ᱯᱨᱳᱜᱨᱟᱢ ᱛᱟᱦᱮᱸ ᱠᱟᱱᱟ᱾ ᱚᱱᱟ ᱞᱟᱹᱜᱤᱫ ᱢᱤᱫᱴᱟᱝ ᱨᱮᱞ ᱨᱮᱱᱟᱜ, ᱚᱱᱟ ᱫᱚ ᱮᱠᱪᱩᱭᱮᱞᱤ ᱢᱤᱫᱴᱟᱝ ᱡᱟᱭᱜᱟ ᱠᱟᱱᱟ, ᱡᱟᱨ ᱡᱚᱱᱱᱮ ᱨᱮᱞ ᱴᱷᱮᱱ ᱯᱟᱨᱢᱤᱥᱚᱱ ᱦᱟᱛᱟᱣ ᱦᱩᱭ ᱠᱟᱱᱟ᱾ ᱮᱵᱚᱝ ᱚᱱᱟ ᱴᱳᱠᱮᱱ ᱨᱮᱱᱟᱜ ᱤᱭᱟᱹ ᱦᱚᱸᱠᱚ ᱮᱢ, ᱥᱞᱤᱯ ᱦᱚᱸᱠᱚ ᱮᱢ ᱟᱠᱟᱱᱟ᱾ ᱚᱱᱟ ᱛᱟᱭᱚᱢ ᱨᱮ ᱢᱮᱞᱟ ᱠᱚᱢᱤᱴᱤ ᱡᱟᱦᱟᱸᱭ ᱠᱚ ᱯᱚᱨᱤᱪᱟᱞᱚᱱᱟᱭᱮᱫᱟ, ᱩᱱᱠᱩ ᱥᱟᱛᱮ ᱦᱚᱸ ᱢᱚᱣᱠᱷᱤᱠ ᱵᱷᱟᱵᱮ ᱠᱟᱛᱷᱟ ᱦᱩᱭ ᱠᱟᱱᱟ᱾ ᱩᱱᱠᱩ ᱢᱮᱱ ᱫᱟᱠᱚ, "এখানে আমরা লিখিত কোনো পারমিশন কাউকে দিই না, সুতরাং আপনারা নিন, কোনো অসুবিধা হবে না, আপনারা মৌখিক কোনো একটা জায়গায় দাগ দিন, যে জায়গাটা আপনারা স্টলটা বসাবেন।" ᱟᱫᱚ ᱚᱱᱟ ᱞᱟᱹᱭ ᱛᱮᱜᱮ ᱟᱵᱚ ᱫᱚ ᱥᱴᱚᱞ ᱵᱚᱱ ᱵᱟᱹᱭᱥᱟᱹᱣ ᱠᱟᱫᱟ᱾ ᱮᱱᱦᱤᱞᱳᱜ ᱦᱚᱸ ᱵᱟᱠᱚ ᱧᱮᱞ ᱠᱟᱫᱟ᱾ ᱛᱟᱨ ᱟᱜᱮᱨ ᱫᱤᱱ ᱠᱚ ᱯᱨᱚᱪᱟᱨ ᱠᱮᱫᱟ ᱡᱮ ᱦᱟᱺᱰᱤ ᱯᱟᱹᱣᱨᱟᱹ ᱧᱩ ᱫᱚ ᱚᱸᱰᱮ ᱫᱚ ᱵᱟᱝ ᱜᱟᱱᱚᱜᱼᱟ, ᱠᱤᱱᱛᱩ ᱱᱚᱣᱟ ᱞᱮᱠᱟᱛᱮ ᱡᱮ ᱟᱯᱮᱭᱟᱜ ᱯᱨᱚᱪᱟᱨ ᱵᱟᱝ ᱜᱟᱱᱚᱜᱼᱟ, ᱚᱱᱠᱟ ᱞᱮᱠᱟᱛᱮ ᱚᱠᱚᱭ ᱦᱚᱸ ᱵᱟᱠᱚ ᱢᱮᱱ ᱟᱠᱟᱫᱟ᱾ ᱥᱟᱵᱷᱟᱵᱤᱠ ᱠᱟᱨᱚᱱ ᱚᱱᱟ ᱫᱚ ᱯᱨᱚᱪᱟᱨ ᱦᱩᱭᱩᱜ ᱠᱟᱱᱟ᱾ ᱟᱹᱭᱩᱵ ᱵᱮᱲᱟ ᱨᱮ ᱦᱮᱡ ᱠᱟᱛᱮ, ᱟᱹᱭᱩᱵ ᱵᱮᱲᱟ ᱢᱮᱱᱫᱟᱭ, ᱟᱯᱮ ᱫᱚ ᱯᱩᱞᱤᱥ ᱚᱸᱰᱮᱱᱤᱡ ᱢᱤᱫᱴᱟᱝ ᱯᱷᱟᱹᱲᱤ, ᱡᱷᱟᱴᱤᱯᱟᱦᱟᱲᱤ ᱯᱩᱞᱤᱥ ᱯᱷᱟᱹᱲᱤ ᱨᱮᱱ ᱦᱚᱲ ᱦᱮᱡ ᱠᱟᱛᱮ, ᱵᱟ ᱟᱭᱥᱤ ᱵᱟ ᱫᱟᱭᱤᱛᱛᱚ ᱯᱨᱟᱯᱛᱚ ᱚᱯᱷᱤᱥᱟᱨ ᱦᱮᱡ ᱠᱟᱛᱮ ᱢᱮᱱ ᱠᱮᱫᱟ, ᱟᱯᱮ ᱫᱚ ᱯᱨᱚᱪᱟᱨ ᱵᱟᱯᱮ ᱧᱟᱢᱟ᱾ ᱥᱚᱸᱜᱮ ᱥᱚᱸᱜᱮ ᱟᱞᱮ ᱞᱮ ᱢᱮᱱ ᱠᱟᱫᱟ, ᱚᱸᱰᱮ ᱨᱮᱱ ᱡᱟᱦᱟᱸᱭ ᱱᱮᱛᱨᱤᱛᱛᱚ ᱠᱚ ᱢᱮᱱ ᱠᱟᱫᱟ ᱡᱮ ᱟᱞᱮ ᱫᱚ ᱪᱮᱫ ᱦᱚᱛᱮᱡ ᱛᱮ ᱵᱟᱞᱮ ᱯᱨᱚᱪᱟᱨ ᱠᱟᱱᱟ, ᱱᱚᱣᱟ ᱠᱚ ᱵᱩᱡᱷᱟᱹᱣ ᱟᱞᱮ᱾ ᱟᱞᱮᱭᱟᱜ ᱫᱚ ᱤᱭᱟᱹ ᱫᱚ ᱪᱮᱫ? ᱟᱞᱮᱭᱟᱜ ᱠᱨᱮᱰᱤᱴ ᱫᱚ ᱪᱮᱫ? ᱟᱯᱮ ᱯᱟᱥᱮ ᱢᱚᱫ ᱵᱟᱹᱴᱤ ᱦᱟᱺᱰᱤ ᱯᱟᱹᱣᱨᱟᱹ ᱠᱚ ᱧᱩᱭᱮᱫᱟ, ᱚᱱᱟ ᱫᱚ ᱵᱟᱯᱮ ᱵᱚᱱᱫᱚ ᱫᱟᱲᱮᱭᱟᱠᱚ ᱠᱟᱱᱟ᱾ ᱟᱞᱮ ᱢᱤᱫᱴᱟᱝ ᱥᱚᱪᱮᱛᱚᱱᱚᱛᱟ, ᱢᱤᱫᱴᱟᱝ ᱯᱨᱳᱜᱨᱟᱢ ᱞᱮ ᱦᱟᱛᱟᱣ ᱠᱟᱫᱟ, ᱱᱚᱣᱟ ᱨᱮ ᱟᱯᱮᱭᱟᱜ ᱫᱚ ᱚᱠᱟᱴᱷᱮᱱ ᱚᱥᱩᱵᱤᱫᱷᱟ ᱦᱩᱭᱩᱜ ᱠᱟᱱᱟ? ᱮᱵᱚᱝ ᱚᱵᱷᱟᱨ ᱮᱠᱴᱤᱵᱷ ᱟᱞᱮ ᱞᱮ ᱧᱮᱞ ᱠᱮᱫᱮᱭᱟ ᱩᱱᱤ ᱯᱩᱞᱤᱥ ᱚᱯᱷᱤᱥᱟᱨ, ᱪᱮᱫ ᱠᱟᱨᱚᱱ ᱛᱮ ᱚᱱᱟ ᱫᱚ ᱮᱠᱷᱚᱱᱳ ᱵᱟᱞᱮ ᱵᱩᱡᱽ ᱫᱟᱲᱮ ᱠᱟᱫᱟ᱾ ᱚᱱᱟ ᱦᱚᱛᱮ ᱛᱮ ᱟᱜᱟᱢᱤ ᱢᱤᱫᱴᱟᱝ ᱠᱚᱨᱢᱚᱥᱩᱪᱤ ᱦᱚᱸᱞᱮ ᱫᱚᱦᱚ ᱠᱟᱫᱟ ᱡᱮ ᱟᱢ ᱫᱚ ᱚᱠᱟ ᱨᱮᱥᱯᱮᱠᱴ ᱛᱮ, ᱚᱠᱟ ᱪᱤᱱᱛᱟᱹ ᱛᱮ ᱟᱞᱮᱭᱟᱜ ᱱᱚᱣᱟ ᱫᱚᱢ ᱵᱚᱱᱫᱚᱭᱮᱫᱟ? ᱡᱚᱠᱷᱚᱱ ᱱᱚᱜᱼᱚ ᱱᱟ ᱠᱚ ᱯᱨᱚᱥᱱᱚ ᱠᱚ ᱠᱚᱨᱟᱣ ᱠᱟᱫᱟ, ᱛᱚᱠᱷᱚᱱ ᱩᱱᱤ ᱫᱚ ᱫᱟᱹᱲ ᱟᱠᱟᱫᱟ᱾ ᱮᱢᱚᱱ ᱠᱤ ᱯᱚᱨᱚᱵᱚᱨᱛᱤ ᱯᱚᱨᱡᱟᱭ ᱨᱮ ᱟᱵᱟᱨ ᱡᱚᱠᱷᱚᱱ ᱦᱮᱡ ᱮᱱᱟ, ᱛᱚᱠᱷᱚᱱ ᱚᱱᱟ ᱞᱤᱯᱷᱞᱮᱴ ᱴᱤᱯᱷᱞᱮᱴ ᱠᱚ ᱤᱫᱤ ᱟᱠᱟᱫᱟᱭ᱾ ᱟᱞᱮ ᱞᱮ ᱢᱮᱱᱫᱟ ᱩᱱᱤ ᱞᱤᱯᱷᱞᱮᱴ ᱮ ᱠᱩᱢᱵᱽᱲᱩ ᱟᱠᱟᱫ ᱛᱟᱞᱮᱭᱟᱭ᱾ ᱛᱟᱦᱞᱮ ᱦᱚᱸᱜᱼᱚᱭ ᱡᱮ ᱞᱤᱯᱷᱞᱮᱴ ᱮ ᱤᱫᱤ ᱠᱮᱫᱟᱭ, ᱚᱠᱟ ᱨᱟᱭᱤᱴᱥ ᱮ ᱤᱫᱤ ᱠᱮᱫᱟᱭ? ᱮᱠ ᱱᱚᱢᱵᱚᱨ, ᱟᱞᱮ ᱛᱚ ᱛᱟᱨᱯᱚᱨᱮ ᱵᱟᱞᱮ ᱯᱨᱚᱪᱟᱨ ᱟᱠᱟᱫᱟ᱾ ᱠᱮᱞᱮᱱᱰᱟᱨ ᱞᱮ ᱟᱠᱷᱨᱤᱧ ᱮᱫᱟ, ᱟᱞᱮᱭᱟᱜ ᱵᱟᱭᱞᱚ ᱞᱮ ᱟᱠᱷᱨᱤᱧ ᱮᱫᱟ᱾ ᱛᱟᱦᱞᱮ ᱩᱱᱤ ᱚᱠᱟ ᱞᱮᱠᱟᱛᱮ ᱚᱥᱚᱵᱷᱭᱚ ᱢᱤᱫᱴᱟᱝ ᱦᱚᱲ, ᱡᱟᱦᱟᱸᱭᱟᱜ ᱱᱤᱡᱚᱥᱥᱚ ᱪᱤᱱᱛᱟᱹ ᱵᱷᱟᱵᱽᱱᱟ ᱵᱟᱹᱱᱩᱜᱼᱟ, ᱚᱠᱚᱭᱟᱜ ᱠᱟᱛᱷᱟ ᱛᱮ, ᱚᱠᱚᱭᱟᱜ ᱤᱭᱟᱹᱛᱮ ᱩᱱᱤ ᱫᱚ ᱱᱚᱣᱟ ᱠᱚᱭ ᱠᱚᱨᱟᱣ ᱠᱮᱫᱟᱭ᱾ ᱚᱱᱟ ᱦᱚᱛᱮᱡ ᱛᱮᱜᱮ ᱟᱜᱟᱢᱤ 14 ᱛᱟᱹᱨᱤᱠᱷ ᱦᱤᱞᱳᱜ ᱩᱱᱤ ᱯᱩᱞᱤᱥ ᱯᱷᱟᱸᱲᱤ ᱴᱷᱮᱡ ᱞᱮ ᱪᱟᱞᱟᱜ ᱠᱟᱱᱟ ᱠᱳᱭᱯᱷᱚᱛ ᱦᱟᱛᱟᱣ, ᱡᱮ ᱟᱢ ᱪᱮᱫᱟᱜ ᱱᱚᱜᱼᱚ ᱱᱚᱝᱠᱟ ᱚᱥᱚᱵᱷᱭᱚᱢ ᱟᱪᱚᱨᱚᱱ ᱟᱠᱟᱫᱟ, ᱚᱠᱚᱭ ᱟᱞᱮᱭᱟᱜ ᱚᱠᱟᱨᱮ, ᱟᱞᱮᱭᱟᱜ ᱠᱟᱹᱢᱤ ᱠᱚᱨᱟᱣ ᱨᱮ ᱚᱠᱟ ᱴᱷᱮᱡ ᱵᱟᱹᱲᱤᱡ ᱮᱢ ᱵᱩᱡᱷᱟᱹᱣ ᱟᱠᱟᱫᱟ ᱟᱨ ᱪᱮᱫ ᱟᱞᱮ ᱚᱯᱚᱨᱟᱫᱷ ᱟᱠᱟᱫᱟᱞᱮ, ᱦᱚᱸᱜᱼᱚ ᱱᱟ ᱵᱟᱲᱟᱭ ᱞᱟᱹᱜᱤᱫ ᱞᱮ ᱟᱜᱟᱢᱤ 14 ᱛᱟᱹᱨᱤᱠᱷ ᱥᱟᱱᱟᱢ ᱟᱹᱫᱤᱵᱟᱹᱥᱤ ᱵᱚᱭᱦᱟ ᱠᱚ ᱴᱷᱮᱱ ᱟᱞᱮᱭᱟᱜ ᱱᱮᱦᱚᱨ ᱟᱢᱟᱜ ᱪᱮᱱᱮᱞ ᱮᱨ ᱢᱟᱫᱽᱫᱷᱚᱢᱮ ᱡᱮ ᱥᱟᱱᱟᱢ ᱜᱮ ᱚᱸᱰᱮ 2ᱴᱳᱨ ᱢᱚᱫᱽᱫᱷᱮ ᱚᱸᱰᱮ ᱯᱨᱳᱜᱨᱟᱢ ᱦᱩᱭᱩᱜᱼᱟ, 1ᱴᱟᱨ ᱢᱚᱫᱽᱫᱷᱮ ᱵᱚᱱ ᱡᱟᱣᱨᱟᱜᱼᱟ ᱟᱨ ᱚᱱᱟ ᱠᱳᱭᱯᱷᱚᱛ ᱵᱚᱱ ᱦᱟᱛᱟᱣᱟ᱾ ᱮᱵᱚᱝ ᱚᱱᱟ ᱪᱮᱛᱟᱱ ᱨᱮ ᱡᱟᱦᱟᱸᱭ ᱡᱟᱦᱟᱸᱭ ᱦᱮᱱᱟᱜ ᱠᱚᱣᱟ, SDO, BDO, ᱱᱩᱠᱩ ᱦᱚᱸ ᱡᱟᱱᱟᱣ ᱦᱩᱭᱩᱜ ᱠᱟᱱᱟ᱾ ᱮᱵᱚᱝ DM ᱴᱷᱮᱱ ᱦᱚᱸ ᱛᱮᱦᱮᱧ ᱚᱞᱨᱮᱰᱤ ᱯᱟᱨᱢᱤᱥᱚᱱ ᱦᱟᱛᱟᱣ ᱦᱩᱭ ᱠᱟᱱᱟ ᱮᱵᱚᱝ ᱩᱱᱤ ᱯᱩᱞᱤᱥ ᱯᱷᱟᱸᱲᱤ ᱴᱷᱮᱱ ᱰᱮᱯᱩᱴᱮᱥᱚᱱ ᱵᱚᱱ ᱪᱟᱞᱟᱜ ᱠᱟᱱᱟ᱾ ᱮᱠᱟᱞ, ᱢᱤᱛᱷᱩᱱ ᱪᱚᱱᱫᱚ ᱜᱚᱢᱠᱮ, ᱱᱚᱰᱮ ᱠᱩᱠᱞᱤ ᱨᱟᱠᱟᱵ ᱠᱟᱱᱟ᱾ ᱮᱱᱠᱷᱟᱱ ᱚᱱᱟ ᱥᱴᱚᱞ ᱨᱮᱜᱮ, ᱢᱤᱫᱴᱟᱝ ᱥᱴᱚᱞ ᱨᱮᱜᱮ ᱟᱯᱮ ᱫᱚ ᱦᱟᱸᱜ ᱡᱟᱦᱟᱸ ᱟᱯᱮᱭᱟᱜ ᱠᱮᱞᱮᱱᱰᱟᱨ ᱛᱟᱦᱮᱸ ᱠᱟᱱᱟ, ᱚᱱᱟ ᱫᱚᱠᱚ ᱟᱠᱷᱨᱤᱧ ᱦᱚᱪᱚ ᱟᱯᱮ ᱠᱟᱱᱟ, ᱮᱱᱠᱷᱟᱱ ᱯᱨᱚᱪᱟᱨ ᱠᱟᱹᱢᱤ ᱫᱚ ᱚᱱᱟ ᱥᱴᱚᱞ ᱠᱷᱚᱱᱟᱜ ᱪᱮᱫᱟᱜ ᱠᱚ ᱢᱟᱱᱟᱭᱮᱫ ᱯᱮᱭᱟ? ᱚᱱᱟ ᱜᱮᱛᱚ ᱵᱟᱲᱟᱭ ᱨᱮᱱᱟᱜ ᱵᱤᱥᱚᱭ ᱫᱚ᱾ ᱦᱮᱸ, ᱥᱴᱚᱞ ᱢᱟ ᱢᱤᱫᱴᱟᱝ ᱜᱮ, ᱩᱱᱠᱩᱣᱟᱜ ᱵᱚᱛᱚᱨ ᱟᱠᱟᱱᱟ ᱠᱚ, ᱡᱟᱦᱟᱸᱭ ᱠᱚ ᱵᱚᱛᱚᱨ ᱟᱠᱟᱱᱟ, ᱵᱟ ᱩᱱᱠᱩᱣᱟᱜ ᱢᱤᱫᱴᱟᱝ ᱠᱟᱨᱚᱱ ᱦᱩᱭ ᱫᱟᱲᱮᱭᱟᱜᱼᱟ, ᱢᱤᱫᱴᱟᱝ ᱡᱤᱱᱤᱥ ᱠᱚ ᱩᱫᱩᱜ ᱟᱞᱮ ᱠᱟᱱ ᱛᱟᱦᱮᱸᱫ᱾ ᱟᱞᱮ ᱨᱮᱱ ᱱᱮᱛᱨᱤᱛᱵᱚ ᱚᱸᱰᱮ ᱡᱚᱠᱷᱚᱱ ᱠᱚ ᱪᱟᱞᱟᱣ ᱞᱮᱱᱟ, ᱛᱚᱠᱷᱚᱱ ᱩᱱᱠᱩ ᱠᱚ ᱢᱮᱱᱫᱟ, ᱚᱠᱟ ᱡᱤᱱᱤᱥ ᱟᱢ ᱫᱚ ᱩᱫᱩᱜ ᱟᱭ ᱢᱮ᱾ ᱢᱤᱫᱴᱟᱝ ᱱᱟᱠᱤ IB ᱢᱤᱫᱴᱟᱝ ᱨᱤᱯᱳᱨᱴ ᱠᱚ ᱩᱫᱩᱜ ᱟᱭ ᱛᱟᱦᱮᱸᱫ, ᱤᱱᱴᱮᱞᱤᱡᱮᱱᱥ ᱵᱤᱭᱩᱨᱳ ᱵᱚᱞᱮ ᱢᱤᱫᱴᱟᱝ ᱦᱮᱱᱟᱜᱼᱟ ᱵᱟᱝ, ᱩᱱᱠᱩ ᱠᱚ ᱨᱤᱯᱳᱨᱴ ᱟᱠᱟᱫᱟ ᱵᱟᱝᱢᱟ ᱚᱠᱟ ᱯᱟᱛᱟ ᱨᱮ ᱵᱟᱨᱭᱟ ᱟᱹᱫᱤᱵᱟᱹᱥᱤ ᱥᱚᱝᱜᱚᱴᱷᱚᱱ ᱠᱤᱱ ᱛᱟᱯᱟᱢ ᱞᱮᱱᱟ, ᱱᱚᱣᱟ ᱠᱚ ᱩᱫᱩᱜ ᱮᱫᱟ᱾ ᱟᱫᱚ ᱚᱱᱟ ᱩᱫᱩᱜ ᱠᱟᱛᱮ ᱢᱮᱱ ᱞᱟᱹᱜᱤᱫᱚᱜ ᱠᱟᱱᱟ ᱠᱚ ᱡᱮ ᱱᱚᱰᱮ ᱫᱚ ᱦᱚᱭᱛᱚ ᱚᱱᱠᱟ ᱜᱮ ᱠᱳᱱᱳ ᱡᱷᱟᱢᱮᱞᱟ ᱦᱩᱭ ᱫᱟᱲᱮᱭᱟᱜᱼᱟ, ᱚᱱᱟ ᱦᱚᱛᱮᱡ ᱛᱮ ᱤᱭᱟᱹᱭᱮᱫᱟ᱾ ᱠᱤᱱᱛᱩ ᱢᱤᱫᱴᱟᱝ ᱩᱱᱤ ᱯᱩᱞᱤᱥ ᱚᱯᱷᱤᱥᱟᱨᱟᱜ ᱥᱯᱚᱨᱫᱷᱟ ᱧᱮᱞ ᱛᱟᱭ ᱵᱮᱱ, ᱡᱮ ᱩᱱᱤ ᱢᱮᱱᱫᱟᱭ ᱡᱮ ᱟᱯᱮ ᱡᱩᱫᱤ ᱟᱞᱮᱭᱟᱜ ᱠᱟᱛᱷᱟ ᱵᱟᱯᱮ ᱟᱸᱡᱚᱢᱟ, ᱛᱟᱦᱞᱮ ᱮᱨᱮᱥᱴ ᱯᱮᱭᱟᱞᱮ᱾ ᱛᱟᱦᱞᱮ ᱮᱛᱚ ᱵᱚᱲᱚ ᱠᱷᱚᱢᱚᱛᱟ ᱛᱟᱭ ᱩᱱᱤᱭᱟᱜ ᱡᱮ ᱮᱨᱮᱥᱴ ᱯᱮᱭᱟᱞᱮ᱾ ᱟᱨᱮ ᱵᱷᱟᱭ, ᱟᱢ ᱪᱮᱫ ᱞᱮ ᱠᱟᱹᱭ ᱠᱟᱫᱟ? ᱚᱠᱚᱭ ᱨᱮᱱ ᱦᱚᱲ ᱨᱮᱱ ᱰᱟᱹᱝᱨᱤ ᱞᱮ ᱟᱠᱷᱨᱤᱧ ᱟᱠᱟᱫ ᱠᱚᱣᱟ ᱥᱮ ᱚᱠᱚᱭ ᱦᱚᱲ ᱞᱮ ᱜᱚᱡ ᱠᱟᱛᱮ ᱞᱮ ᱪᱷᱩᱴᱟᱹᱣ ᱠᱟᱱᱟ? ᱥᱟᱵᱷᱟᱵᱤᱠ ᱠᱟᱨᱚᱱ ᱛᱮᱜᱮ ᱟᱞᱮᱭᱟᱜ ᱯᱨᱚᱥᱱᱚ ᱫᱚ ᱱᱤᱭᱟᱹ ᱜᱮ ᱡᱮ ᱟᱢ ᱫᱚ ᱚᱱᱟ ᱥᱴᱚᱞ ᱨᱮᱫᱚ ᱠᱮᱞᱮᱱᱰᱟᱨ ᱫᱚ ᱟᱠᱷᱨᱤᱧ ᱢᱮ, ᱠᱤᱱᱛᱩ ᱚᱱᱟ ᱯᱨᱚᱪᱟᱨ ᱫᱚ ᱵᱟᱢ ᱧᱟᱢᱟ᱾ ᱛᱟᱦᱞᱮ ᱯᱨᱚᱪᱟᱨ ᱢᱚᱫᱽᱫᱷᱮ ᱪᱮᱫ ᱠᱟᱢ ᱵᱟᱹᱲᱤᱡ ᱢᱮᱱᱟᱜᱼᱟ? ᱟᱥᱚᱞᱮ ᱚᱱᱟ ᱯᱨᱚᱪᱟᱨ ᱨᱮᱱᱟᱜ ᱫᱚ ᱱᱤᱭᱟᱹ ᱜᱮ ᱡᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟ ᱵᱮᱯᱛᱤ, ᱱᱚᱣᱟ 2 ᱵᱚᱪᱷᱚᱨ 3 ᱵᱚᱪᱷᱚᱨ ᱛᱮ ᱡᱟ ᱠᱟᱹᱢᱤ ᱦᱚᱨᱟ, ᱚᱱᱟ ᱫᱚ ᱚᱱᱮᱠ ᱦᱚᱲ ᱜᱮ ᱦᱚᱭᱛᱚ ᱵᱟᱠᱚ ᱧᱮᱞ ᱥᱟᱦᱟᱣ ᱫᱟᱲᱮᱭᱟᱜ ᱠᱟᱱᱟ, ᱡᱟᱨ ᱡᱚᱱᱱᱮ ᱦᱚᱭᱛᱳ ᱠᱳᱱᱳ ᱠᱳᱱᱳ ᱥᱚᱝᱜᱚᱴᱷᱚᱱ ᱦᱚᱸ ᱦᱩᱭ ᱫᱟᱲᱮᱭᱟᱜᱼᱟ, ᱵᱟ ᱮᱴᱟᱜ ᱠᱳᱱᱳ ᱵᱮᱠᱛᱤᱜᱚᱛᱚ ᱟᱠᱨᱳᱥ ᱦᱚᱸ ᱛᱟᱦᱮᱸ ᱫᱟᱲᱮᱭᱟᱜᱼᱟ᱾ ᱱᱚᱰᱮ ᱠᱷᱚᱡ ᱜᱮ ᱟᱞᱮ ᱠᱚ ᱵᱚᱱᱫᱚ ᱨᱮᱱᱟᱜ ᱢᱤᱫᱴᱟᱝ ᱠᱚ ᱪᱮᱥᱴᱟ ᱟᱠᱟᱫᱟ᱾ ᱠᱤᱱᱛᱩ ᱛᱤᱦᱤᱧ ᱟᱢᱟᱜ ᱪᱮᱱᱮᱞ ᱢᱟᱫᱽᱫᱷᱚᱢᱮ ᱱᱤᱭᱟᱹᱧ ᱢᱮᱱᱫᱟ, ᱡᱚᱛᱚ ᱟᱞᱮ ᱠᱚ ᱟᱴᱠᱟᱣ ᱞᱮᱭᱟ ᱛᱚᱛᱚ ᱮᱠᱮᱵᱟᱨᱮ ᱢᱩᱡ ᱵᱷᱩᱜᱟᱹᱜ ᱠᱷᱚᱡ ᱵᱮᱨᱮᱫ ᱠᱟᱛᱮ ᱮᱠᱮᱵᱟᱨᱮ ᱫᱟᱨᱮ ᱞᱮᱠᱟᱞᱮ ᱚᱴᱮᱡ ᱯᱷᱩᱴᱮᱞ ᱨᱟᱠᱟᱵᱟ᱾ ᱱᱤᱭᱟᱹ ᱴᱩᱠᱩ ᱞᱤᱧ ᱞᱟᱹᱭ ᱫᱟᱲᱮᱭᱟᱜᱼᱟ᱾ ᱮᱱᱠᱷᱟᱱ ᱱᱤᱛ ᱢᱟᱛᱚ ᱯᱩᱞᱤᱥ ᱜᱮᱠᱚ ᱵᱟᱨᱚᱱᱮᱫ ᱯᱮᱭᱟ᱾ ᱦᱮᱸ, ᱯᱩᱞᱤᱥ ᱯᱨᱚᱥᱟᱥᱚᱱ ᱜᱮ ᱱᱤᱛ ᱢᱟᱠᱚ ᱵᱟᱨᱚᱱᱮᱫ ᱯᱮᱭᱟ᱾ ᱯᱩᱞᱤᱥ ᱯᱨᱚᱥᱟᱥᱚᱱᱟᱜ ᱠᱟᱛᱷᱟ ᱛᱮ ᱡᱟᱞᱮ ᱵᱩᱡᱽ ᱟᱠᱟᱫᱟ, ᱛᱟᱛᱮ ᱩᱱᱠᱩᱣᱟᱜ ᱡᱟ ᱰᱟᱭᱨᱮᱠᱥᱚᱱ, ᱛᱟᱛᱮ ᱡᱟ ᱢᱚᱱᱮ ᱦᱩᱭ ᱠᱟᱱᱟ, ᱯᱩᱞᱤᱥ ᱯᱨᱚᱥᱟᱥᱚᱱ ᱫᱚ ᱵᱟᱫᱽᱫᱷᱚ ᱦᱚᱭᱮ ᱠᱤᱪᱷᱩ ᱠᱟᱛᱷᱟ ᱠᱚ ᱢᱮᱱ ᱟᱠᱟᱫᱟ᱾ ᱠᱤᱱᱛᱩ ᱟᱞᱮᱭᱟᱜ ᱵᱚᱠᱛᱚᱵᱵᱚ ᱛᱚ ᱠᱳᱱᱳ ᱥᱚᱝᱜᱚᱴᱷᱚᱱᱮᱨ ᱵᱤᱨᱩᱫᱽᱫᱷᱮ ᱫᱚ ᱵᱟᱝ ᱠᱟᱱᱟ᱾ ᱟᱞᱮ ᱚᱠᱚᱭ ᱴᱷᱮᱡ ᱵᱟᱞᱮ ᱪᱟᱞᱟᱜ ᱠᱟᱱᱟ, ᱟᱞᱮ ᱞᱮ ᱪᱟᱞᱟᱜ ᱠᱟᱱᱟ ᱩᱱᱤ ᱯᱩᱞᱤᱥ ᱴᱷᱮᱡ ᱜᱮ᱾ ᱡᱟᱦᱟᱸᱭ ᱯᱩᱞᱤᱥ ᱟᱞᱮ ᱵᱟᱫᱷᱟᱣ ᱟᱠᱟᱫ ᱞᱮᱭᱟᱭ, ᱩᱱᱤ ᱯᱩᱞᱤᱥ ᱴᱷᱮᱡ ᱜᱮ 14 ᱛᱟᱹᱨᱤᱠᱷ ᱞᱮ ᱪᱟᱞᱟᱜ ᱠᱟᱱᱟ᱾ ᱮᱵᱚᱝ ᱟᱞᱮ ᱱᱤᱭᱟᱹ ᱥᱚᱡᱟᱥᱩᱡᱤ ᱯᱨᱚᱥᱱᱚ ᱞᱮ ᱫᱚᱦᱚᱭᱟ ᱡᱮ ᱟᱢ ᱚᱠᱚᱭᱟᱜ ᱠᱟᱛᱷᱟ ᱛᱮ ᱱᱚᱣᱟ ᱵᱚᱱᱫᱚ ᱟᱠᱟᱫᱟᱢ, ᱟᱨ ᱚᱱᱟ ᱨᱮᱱᱟᱜ ᱠᱟᱜᱚᱡᱽ ᱩᱫᱩᱜ ᱢᱮ᱾ ᱟᱨ ᱡᱩᱫᱤ ᱵᱟᱢ ᱠᱟᱜᱚᱡᱽ ᱮᱢ ᱩᱫᱩᱜ ᱫᱟᱲᱮᱭᱟᱜᱼᱟ, ᱛᱟᱦᱚᱞᱮ ᱟᱢᱟᱝ ᱵᱤᱨᱩᱫᱷ ᱨᱮ ᱥᱩᱫᱷᱩ ᱰᱤᱮᱢ ᱴᱷᱮᱱ ᱛᱮᱦᱮᱧ ᱞᱮ ᱚᱵᱷᱤᱡᱳᱜᱽ ᱠᱟᱫᱟ, ᱱᱚᱣᱟ ᱫᱚ ᱥᱩᱫᱷᱩ ᱫᱚ ᱵᱟᱝ, ᱱᱮᱥᱱᱟᱞ ᱠᱚᱢᱤᱥᱚᱱ ᱴᱷᱮᱱ ᱦᱚᱸᱞᱮ ᱪᱟᱞᱟᱜᱼᱟ, ᱯᱨᱚᱭᱳᱡᱚᱱ ᱦᱚᱞᱮ ᱨᱟᱥᱴᱨᱚᱯᱚᱛᱤ ᱴᱷᱮᱱ ᱦᱚᱸᱞᱮ ᱪᱟᱞᱟᱜᱼᱟ ᱟᱢᱟᱝ ᱵᱤᱨᱩᱫᱷ ᱨᱮ᱾ ᱟᱢ ᱪᱮᱫ ᱮᱢ ᱪᱤᱠᱟᱹᱭᱮᱫᱟ ᱛᱟᱨᱯᱚᱨᱮ ᱞᱮ ᱧᱮᱞᱟ᱾ ᱮᱠᱮᱵᱟᱨᱮ ᱟᱲᱟᱜ ᱵᱟᱞᱮ ᱟᱲᱟᱜᱟ᱾ ᱟᱹᱫᱤᱵᱟᱹᱥᱤ ᱵᱷᱚᱵᱚᱱ, ᱱᱮᱥᱱᱟᱞ ᱠᱚᱢᱤᱥᱚᱱ, ᱳᱵᱤᱥᱤ, ᱢᱟᱱᱮ ᱮᱥᱴᱤ ᱥᱟᱨᱴᱤᱯᱷᱤᱠᱮᱴ ᱡᱟᱦᱟᱸ ᱴᱷᱮᱱ ᱠᱷᱚᱱ ᱛᱩᱫᱩᱜᱼᱟ, ᱚᱸᱰᱮ ᱟᱨ ᱟᱞᱮ ᱞᱮ ᱯᱨᱚᱪᱟᱨᱟ, ᱟᱞᱮ ᱞᱮ ᱢᱮᱱᱟ ᱡᱮ ᱟᱹᱫᱤᱵᱟᱹᱥᱤ ᱦᱚᱛᱮᱡ ᱛᱮ ᱟᱢ ᱟᱞᱮ ᱮᱴᱟᱜ ᱜᱟᱛᱟᱠ ᱨᱮᱱ ᱦᱚᱲ ᱦᱚᱛᱮᱡ ᱛᱮ ᱟᱞᱮ ᱪᱮᱛᱟᱱ ᱨᱮ ᱟᱢ ᱦᱮᱱᱚᱥᱛᱟ ᱟᱠᱟᱫ ᱞᱮᱭᱟ, ᱱᱚᱣᱟ ᱨᱮᱱᱟᱜ ᱯᱨᱚᱛᱤᱠᱟᱨ ᱦᱚᱛᱮᱡ ᱛᱮ ᱯᱨᱚᱭᱳᱡᱚᱱ ᱦᱚᱞᱮ ᱨᱟᱥᱴᱨᱚᱯᱚᱛᱤ ᱴᱷᱮᱱ ᱦᱚᱸᱞᱮ ᱪᱟᱞᱟᱜᱼᱟ᱾ ᱮᱠᱮᱵᱟᱨᱮ ᱢᱤᱛᱷᱩᱱ ᱜᱚᱢᱠᱮ, ᱱᱚᱣᱟ ᱢᱟ ᱵᱩᱡᱷᱟᱹᱣ ᱮᱱᱟ᱾ ᱮᱱᱛᱮ ᱠᱷᱟᱱ ᱱᱚᱣᱟ ᱞᱟᱦᱟ ᱨᱮᱦᱚᱸ ᱢᱤᱫ ᱤᱱᱴᱟᱨᱵᱷᱤᱭᱩ ᱨᱮ ᱢᱮᱱ ᱟᱠᱟᱫᱟᱢ ᱡᱮ ᱡᱟᱦᱟᱸ ᱞᱮᱠᱟ ᱵᱚᱨᱩᱱ ᱢᱟᱦᱟᱛᱚ ᱤᱫᱤ ᱠᱟᱛᱮ ᱢᱤᱫ ᱢᱟᱨᱟᱝ ᱧᱚᱜᱟᱜ ᱥᱴᱮᱯ ᱯᱮ ᱦᱟᱛᱟᱣᱟ, ᱚᱱᱟ ᱜᱷᱚᱴᱚᱱ ᱨᱮᱱᱟᱜ ᱟᱯᱰᱮᱴ ᱪᱮᱫ ᱠᱟᱱᱟ? ᱦᱮᱸ, ᱚᱱᱟ ᱵᱚᱨᱩᱱ ᱢᱟᱦᱟᱛᱚ ᱱᱤᱭᱮ ᱡᱟᱦᱟᱸ ᱠᱟᱛᱷᱟ ᱞᱟᱦᱟ ᱛᱮᱞᱮ ᱢᱮᱱ ᱞᱮᱫᱟ, ᱚᱱᱟ ᱠᱟᱛᱷᱟ ᱨᱮᱜᱮ ᱢᱮᱱᱟᱜ ᱞᱮᱭᱟ᱾ ᱮᱠᱷᱚᱱᱳ ᱵᱚᱨᱩᱱ ᱢᱟᱦᱟᱛᱚ ᱱᱤᱭᱮ ᱟᱞᱮ ᱞᱮ, ᱵᱤᱥᱮᱥ ᱠᱚᱨᱮ ᱵᱤᱠᱟᱥ ᱵᱟᱵᱩ ᱥᱟᱛᱮ ᱜᱟᱞᱢᱟᱨᱟᱣ ᱦᱩᱭ ᱠᱟᱱᱟ᱾ ᱩᱱᱤ ᱢᱮᱱ ᱞᱮᱫ ᱠᱟᱫᱟ ᱡᱮ ᱵᱷᱳᱴ ᱯᱷᱳᱴ ᱛᱟᱵ ᱠᱟᱛᱮ ᱟᱞᱮ ᱴᱷᱮᱡ ᱦᱤᱡᱩᱜ ᱯᱮ᱾ ᱠᱟᱨᱚᱱ ᱟᱞᱮ ᱞᱮ ᱧᱮᱞ ᱫᱟ ᱯᱟᱨᱴᱤᱠᱩᱞᱟᱨ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱚᱠᱟ ᱴᱷᱮᱡ ᱪᱚᱠᱚ ᱢᱚᱱᱮᱭᱮᱫᱟ, ᱦᱚᱭ ᱥᱚᱨᱠᱟᱨᱮ ᱢᱚᱱᱮ ᱫᱟᱲᱮᱭᱟᱜᱼᱟ, ᱵᱟ ᱠᱤᱪᱷᱩ ᱜᱳᱥᱴᱷᱤ ᱠᱚ ᱢᱚᱱᱮ ᱫᱟᱲᱮᱭᱟᱜᱼᱟ, ᱠᱤᱢᱵᱟ ᱟᱨᱚ ᱡᱟᱦᱟᱸᱭ ᱠᱚ ᱢᱚᱱᱮ ᱫᱟᱲᱮᱭᱟᱜᱼᱟ ᱡᱮ ᱟᱞᱮᱭᱟᱜ ᱵᱤᱨᱩᱫᱷ ᱨᱮ ᱡᱟᱹᱱᱤᱡ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱞᱟᱹᱲᱦᱟᱹᱭ ᱠᱟᱱᱟ᱾ ᱠᱤᱱᱛᱩ ᱟᱞᱮ ᱯᱷᱟᱨᱪᱟ ᱥᱟᱺᱦᱤᱡ ᱞᱮ ᱢᱮᱱᱫᱟ, ᱚᱠᱚᱭᱟᱜ ᱥᱚᱝᱜᱚᱴᱷᱚᱱ ᱵᱤᱨᱩᱫᱽ ᱨᱮᱦᱚᱸ ᱟᱞᱮᱭᱟᱜ ᱞᱟᱹᱲᱦᱟᱹᱭ ᱫᱚ ᱵᱟᱝ, ᱚᱠᱚᱭᱟᱜ ᱜᱳᱥᱴᱷᱤ ᱱᱤᱭᱮ ᱟᱞᱮᱭᱟᱜ ᱵᱤᱨᱩᱫᱽ ᱨᱮᱱᱟᱜ ᱞᱟᱹᱲᱦᱟᱹᱭ ᱫᱚ ᱵᱟᱝ ᱠᱟᱱ ᱛᱟᱞᱮᱭᱟ᱾ ᱟᱞᱮ ᱫᱚ ᱦᱩᱭᱩᱜ ᱠᱟᱱᱟᱞᱮ, ᱞᱟᱹᱲᱦᱟᱹᱭ ᱫᱟᱞᱮ ᱡᱟᱦᱟᱸᱭ ᱦᱚᱲ ᱠᱩᱢᱵᱽᱲᱩᱭᱮᱫᱟ ᱠᱚ, ᱡᱟᱦᱟᱸᱭ ᱦᱚᱲ ᱟᱢᱟᱜ ᱡᱟᱹᱛᱤ ᱠᱩᱢᱵᱽᱲᱩᱭᱮᱫᱟᱭ, ᱟᱢᱟᱜ ᱡᱟᱦᱟᱸ, ᱟᱢᱟᱜ ᱫᱟᱠᱟ ᱤᱥᱤᱱ ᱨᱮ ᱤᱥᱤᱱ ᱟᱠᱟᱱ ᱫᱟᱠᱟᱭ ᱠᱩᱢᱵᱽᱲᱩᱭᱮᱫᱟᱭ, ᱩᱱᱤ ᱦᱚᱲᱟᱜ ᱵᱤᱨᱩᱫᱽ ᱨᱮᱞᱮ ᱞᱟᱹᱲᱦᱟᱹᱭᱮᱫᱟ᱾ ᱚᱛᱚᱭᱮᱵ ᱟᱢᱟᱜ ᱥᱟᱝᱵᱤᱫᱷᱟᱱᱤᱠ ᱡᱟᱦᱟᱸ ᱚᱫᱷᱤᱠᱟᱨ ᱢᱮᱱᱟᱜᱼᱟ, ᱚᱱᱟ ᱚᱫᱷᱤᱠᱟᱨ ᱡᱟᱦᱟᱸᱭ ᱦᱚᱨᱚᱱ ᱮᱫᱟᱭ, ᱩᱱᱠᱩᱣᱟᱜ ᱵᱤᱨᱩᱫᱽ ᱨᱮᱞᱮ ᱞᱟᱹᱲᱦᱟᱹᱭᱮᱫᱟ᱾ ᱟᱨ ᱚᱱᱟ ᱦᱚᱛᱮᱡ ᱛᱮ ᱥᱚᱨᱠᱟᱨ ᱦᱚᱸᱭ ᱢᱚᱱᱮᱭᱮᱫᱟᱭ ᱡᱟᱹᱱᱤᱡ ᱡᱮ ᱱᱩᱠᱩ ᱫᱚ ᱡᱟᱹᱱᱤᱡ ᱟᱞᱮᱭᱟᱜ ᱵᱤᱨᱩᱫᱽ ᱨᱮᱠᱚ ᱞᱟᱹᱲᱦᱟᱹᱭ ᱫᱟᱲᱮᱭᱟᱜᱼᱟ᱾ ᱤᱧ ᱵᱟᱨ ᱵᱟᱨᱤᱧ ᱢᱮᱱ ᱠᱟᱫᱟ, ᱟᱵᱚᱣᱟᱜ ᱥᱤᱥᱴᱮᱢ ᱨᱮ, ᱟᱠᱚᱣᱟᱜ ᱥᱤᱥᱴᱮᱢ ᱨᱮ ᱠᱤᱪᱷᱩ ᱜᱳᱞᱢᱟᱞ ᱛᱟᱦᱮᱸ ᱫᱟᱲᱮᱭᱟᱜᱼᱟ, ᱮᱵᱚᱝ ᱚᱱᱟ ᱥᱤᱥᱴᱮᱢᱮᱨ ᱡᱚᱱᱱᱚ ᱫᱚ ᱟᱠᱚ ᱫᱟᱭᱤ ᱠᱚ ᱦᱩᱭ ᱫᱟᱲᱮᱭᱟᱜᱼᱟ᱾ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱫᱚ ᱫᱟᱭᱤ ᱫᱚ ᱵᱟᱭ ᱦᱩᱭ ᱫᱟᱲᱮᱭᱟᱜᱼᱟ᱾ ᱮᱱᱠᱷᱟᱱ ᱱᱚᱰᱮ ᱯᱮ ᱞᱟᱹᱭᱫᱟ ᱥᱚᱨᱠᱟᱨ ᱵᱤᱨᱳᱫᱷ ᱨᱮ ᱵᱟᱝ ᱯᱮ ᱞᱟᱹᱲᱦᱟᱹᱭᱫᱟ, ᱢᱮᱱᱠᱷᱟᱱ ᱵᱩᱴᱟᱹ ᱧᱮᱞᱚᱜ ᱠᱟᱱᱟ ᱥᱚᱨᱠᱟᱨ ᱢᱟᱛᱚᱭ ᱞᱟᱹᱭᱫᱟᱭ ᱡᱮ ᱠᱩᱲᱢᱤ ᱠᱚ ᱮᱥᱴᱤ ᱠᱚ ᱞᱟᱹᱜᱤᱫ ᱛᱮ ᱴᱤᱮᱢᱥᱤ ᱥᱚᱨᱠᱟᱨ ᱟᱡᱟᱜ ᱢᱮᱱᱤᱯᱷᱮᱥᱴᱳ ᱨᱮ ᱚᱞ ᱟᱠᱟᱫᱟᱭ, ᱩᱱᱤ ᱡᱩᱫᱤ ᱫᱟᱲᱮᱜᱼᱟᱭ ᱮᱱᱠᱷᱟᱱ ᱫᱚ ᱠᱩᱲᱢᱤ ᱠᱚ ᱦᱟᱸᱜ, ᱡᱟᱦᱟᱸ, ᱦᱮᱸ, ᱢᱟᱦᱟᱛᱚ ᱠᱩᱲᱢᱤ ᱠᱚ ᱢᱮᱱᱟᱜ ᱠᱚᱣᱟ ᱱᱩᱠᱩᱭ ᱮᱥᱴᱤ ᱠᱚᱣᱟᱭ᱾ ᱮᱱᱛᱮ ᱠᱷᱟᱱ ᱟᱞᱮᱭᱟᱜ ᱚᱸᱰᱮ ᱫᱚ ᱯᱚᱨᱤᱥᱠᱟᱨ, ᱟᱞᱮᱭᱟᱜ ᱵᱤᱨᱳᱫᱷ, ᱦᱮᱸ, ᱟᱞᱮᱭᱟᱜ ᱫᱚ ᱠᱳᱱᱳ ᱡᱟᱭᱜᱟ ᱱᱚᱣᱟ ᱫᱚ ᱵᱤᱨᱳᱫᱷ ᱨᱮᱱᱟᱜ ᱵᱮᱯᱟᱨ ᱫᱚ ᱵᱟᱝ, ᱱᱚᱣᱟ ᱫᱚ ᱮᱠᱵᱟᱨᱮ ᱯᱚᱨᱤᱥᱠᱟᱨ ᱵᱟᱲᱟᱭ ᱫᱚᱨᱠᱟᱨ ᱠᱟᱱᱟ᱾ ᱠᱩᱲᱢᱤ ᱢᱟᱦᱟᱛᱚ ᱮᱥᱴᱤ ᱠᱚᱣᱟ ᱥᱮ ᱪᱚᱠᱨᱚᱵᱚᱨᱛᱤ ᱮᱥᱴᱤ ᱠᱚᱣᱟ ᱥᱮ ᱵᱮᱱᱟᱨᱡᱤ ᱮᱥᱴᱤ ᱠᱚᱣᱟ, ᱟᱞᱮᱭᱟᱜ ᱫᱚ ᱧᱮᱞ ᱨᱮᱱᱟᱜ ᱠᱳᱱᱳ ᱫᱚᱨᱠᱟᱨ᱾ ᱟᱞᱮᱭᱟᱜ ᱵᱚᱠᱛᱚᱵᱵᱚ ᱫᱚ ᱯᱚᱨᱤᱥᱠᱟᱨ, ᱡᱟᱦᱟᱸᱭ ᱠᱩᱲᱢᱤ ᱢᱟᱦᱟᱛᱚ 2004 ᱥᱟᱞ ᱨᱮ ᱡᱷᱟᱲᱠᱷᱚᱸᱰ ᱨᱮ ᱠᱷᱚᱡ ᱠᱚ ᱥᱩᱯᱟᱨᱤᱥ ᱠᱟᱛᱮ ᱦᱚᱸ ᱩᱱᱠᱩ ᱵᱟᱠᱚ, ᱤᱱᱰᱤᱭᱟ ᱜᱚᱵᱷᱚᱨᱱᱢᱮᱱᱴ ᱠᱚ ᱦᱟᱛᱟᱣ ᱟᱠᱟᱫ ᱠᱚᱣᱟ᱾ ᱩᱱᱠᱩ ᱡᱚᱠᱷᱚᱱ ᱩᱲᱤᱥᱥᱟ ᱥᱚᱨᱠᱟᱨᱮ ᱠᱩᱞ ᱠᱮᱫᱟ 2014-15 ᱥᱟᱞ ᱨᱮ ᱡᱚᱠᱷᱚᱱ ᱵᱤᱡᱮᱯᱤ ᱦᱮᱡ ᱮᱱ ᱛᱟᱠᱚᱣᱟ, ᱯᱚᱥᱪᱤᱢᱵᱚᱝᱜᱚ ᱥᱚᱨᱠᱟᱨ ᱠᱷᱚᱱ ᱡᱚᱠᱷᱚᱱ ᱠᱚ ᱠᱩᱞ ᱠᱮᱫᱟ 2017 ᱯᱚᱨᱮ ᱡᱮ ᱱᱩᱠᱩ ᱫᱚ ᱮᱥᱴᱤ ᱠᱟᱠᱚ ᱯᱮ, ᱛᱟᱨᱯᱚᱨᱮও ᱠᱤᱱᱛᱩ ᱧᱮᱞ ᱦᱩᱭᱱᱟ ᱵᱷᱟᱨᱚᱛ ᱥᱚᱨᱠᱟᱨ ᱠᱷᱚᱱ ᱱᱩᱠᱩᱣᱟᱜ ᱱᱩᱯᱩᱨ ᱠᱚᱢᱤᱴᱤ ᱚᱱᱩᱡᱟᱭᱤ 1965 ᱥᱟᱞ ᱨᱮᱱᱟᱜ, ᱚᱱᱟ ᱚᱱᱩᱡᱟᱭᱤ ᱩᱱᱠᱩ ᱠᱩᱲᱢᱤ ᱢᱟᱦᱟᱛᱚ ᱫᱚ ᱵᱟᱠᱚ ᱮᱥᱴᱤ ᱦᱩᱭ ᱫᱟᱲᱮᱭᱟᱜ ᱠᱟᱱᱟ ᱠᱚ᱾ ᱛᱟᱦᱞᱮ ᱤᱧᱟᱹᱜ ᱯᱨᱚᱥᱱᱚ ᱫᱚ ᱱᱚᱜᱼᱚ ᱱᱚᱰᱮ, ᱟᱢ ᱫᱚ ᱵᱟᱢ ᱦᱩᱭ ᱫᱟᱲᱮᱭᱟᱜ ᱠᱟᱱᱟ ᱥᱟᱵᱷᱟᱵᱤᱠ ᱵᱷᱟᱵᱮ ᱛᱮ, ᱟᱢ ᱫᱚ ᱡᱳᱨ ᱠᱟᱛᱮ ᱡᱩᱫᱤᱢ ᱵᱚᱞᱚ ᱞᱟᱹᱜᱤᱫᱚᱜᱼᱟ, ᱛᱟᱦᱞᱮ ᱤᱧ ᱠᱤ ᱡᱳᱨ ᱠᱟᱛᱮᱧ ᱵᱚᱞᱚ ᱦᱚᱪᱚᱣᱟᱢᱟ? ᱵᱟᱹᱧ ᱵᱚᱞᱚ ᱦᱚᱪᱚᱣᱟᱢᱟ᱾ ᱥᱚᱨᱠᱟᱨ ᱛᱚᱭ ᱵᱚᱞᱚ ᱦᱚᱪᱚᱣᱟᱠᱚ ᱠᱟᱱᱟᱭ, ᱥᱚᱨᱠᱟᱨ ᱛᱚᱭ ᱞᱟᱹᱭ ᱫᱟᱭ ᱟᱡ ᱮᱥᱴᱤ ᱠᱚᱣᱟᱭ᱾ ᱴᱷᱤᱠ ᱟᱪᱷᱮ, ᱥᱚᱨᱠᱟᱨᱟᱜ ᱠᱷᱚᱢᱚᱛᱟ ᱦᱮᱱᱟᱜ, ᱥᱚᱨᱠᱟᱨ ᱵᱚᱞᱚ ᱦᱚᱪᱚᱭ, ᱠᱤᱱᱛᱩ ᱟᱭᱟᱜ ᱡᱮᱢᱚᱱ ᱚᱫᱷᱤᱠᱟᱨ ᱢᱮᱱᱟᱜ ᱛᱟᱭᱟ, ᱤᱧᱟᱹᱜ ᱦᱚᱸᱛᱚ ᱯᱨᱚᱛᱤᱵᱟᱫ ᱨᱮᱱᱟᱜ ᱫᱚ ᱚᱫᱷᱤᱠᱟᱨ ᱢᱮᱱᱟᱜ ᱛᱤᱧᱟᱹ᱾ ᱤᱧᱟᱹᱜ ᱦᱚᱸ ᱥᱚᱝᱵᱤᱫᱷᱟᱱ ᱛᱟᱦᱚᱞᱮ ᱫᱚ ᱥᱚᱨᱠᱟᱨ ᱵᱤᱨᱳᱫᱷ ᱨᱮᱯᱮ ᱞᱟᱹᱲᱦᱟᱹᱭᱟ, ᱛᱟᱦᱚᱞᱮ ᱥᱚᱨᱠᱟᱨ ᱵᱤᱨᱳᱫᱷ ᱨᱮᱯᱮ ᱯᱨᱚᱛᱤᱵᱟᱫᱟ? ᱵᱟᱵᱟ, ᱥᱚᱨᱠᱟᱨ ᱵᱤᱨᱩᱫᱷ ᱨᱮᱫᱚ ᱟᱞᱮ ᱞᱮ ᱢᱮᱱᱫᱟ, ᱟᱞᱮᱭᱟᱜ ᱵᱤᱥᱚᱭ ᱫᱚ ᱥᱚᱨᱠᱟᱨ ᱵᱤᱨᱩᱫᱷ ᱨᱮ ᱟᱡ ᱡᱩᱫᱤ ᱢᱚᱱᱮᱭᱟ ᱡᱮ ᱤᱧ ᱱᱚᱣᱟ ᱱᱚᱣᱟᱧ ᱠᱚᱨᱟᱣᱟ, ᱚᱱᱮ ᱟᱡ ᱛᱚ ᱢᱮᱱ ᱫᱟᱲᱮᱭᱟᱜᱼᱟ, ᱤᱧ ᱫᱚ ᱡᱟᱦᱟᱸ ᱛᱤᱱᱟᱹᱜ ᱠᱩᱢᱵᱽᱲᱩ ᱠᱟᱱᱟ ᱠᱚ ᱞᱟᱭᱥᱮᱱᱥ ᱤᱧ ᱮᱢᱟ ᱠᱚᱣᱟ᱾ ᱛᱟᱦᱚᱞᱮ ᱟᱢ ᱢᱤᱫᱴᱟᱝ ᱥᱚᱪᱮᱛᱚᱱ ᱱᱟᱜᱚᱨᱤᱠ ᱦᱤᱥᱟᱹᱵ ᱛᱮ ᱠᱤ ᱵᱟᱢ ᱢᱮᱱᱟ ᱡᱮ ᱠᱩᱢᱵᱽᱲᱩ ᱫᱚ ᱪᱮᱫᱟᱜ ᱮᱢ ᱞᱟᱭᱥᱮᱱᱥ ᱮᱢ ᱮᱢᱟ ᱠᱚᱣᱟ? ᱛᱟᱦᱚᱞᱮ ᱱᱚᱰᱮ ᱫᱚ ᱤᱧᱟᱹᱜ ᱚᱯᱚᱨᱟᱫᱷ ᱫᱚ ᱚᱠᱟᱨᱮ? ᱛᱟᱦᱚᱞᱮ ᱟᱢ ᱡᱩᱫᱤ ᱠᱩᱢᱵᱽᱲᱩ ᱞᱟᱭᱥᱮᱱᱥ ᱮᱢ ᱮᱢᱟ ᱠᱚᱣᱟ, ᱚᱱᱮᱠ ᱠᱤᱪᱷᱩ ᱵᱚᱱ ᱧᱮᱞ ᱠᱟᱫᱟ, ᱟᱵᱚ ᱵᱚᱱ ᱵᱟᱲᱟᱭ ᱜᱮᱭᱟ᱾ ᱱᱚᱜᱼᱚᱭ SSC ᱛᱤᱦᱤᱧ ᱛᱤᱱᱟᱹᱜ 25,000, 26,000 ᱦᱚᱲ ᱥᱩᱯᱨᱤᱢ ᱠᱳᱨᱴ ᱨᱮᱠᱚ ᱮᱞᱟᱣ ᱠᱟᱱᱟ᱾ ᱛᱟᱦᱚᱞᱮ ᱢᱤᱫ ᱦᱚᱲ ᱫᱚ ᱢᱮᱱ ᱠᱟᱫᱟ, ᱟᱨ ᱨᱟᱡᱽᱡᱚ ᱥᱚᱨᱠᱟᱨ ᱨᱮᱱᱟᱜ ᱪᱟᱞᱟᱣ ᱨᱮᱱᱟᱜ ᱠᱟᱛᱷᱟ ᱫᱚ ᱵᱟᱝ ᱠᱟᱱ ᱛᱟᱭᱟ᱾ OBC ᱨᱮᱱᱟᱜ 5 ᱞᱚᱠᱠᱷᱚ ᱛᱤᱦᱤᱧ ᱥᱟᱨᱴᱤᱯᱷᱤᱠᱮᱴ ᱵᱟᱹᱛᱤᱞ ᱟᱠᱟᱱᱟ᱾ ᱛᱟᱦᱚᱞᱮ ᱱᱚᱣᱟ ᱡᱩᱫᱤ SC ST ᱟᱵᱚᱣᱟᱜ ᱡᱟᱦᱟᱸ ᱥᱟᱨᱴᱤᱯᱷᱤᱠᱮᱴ ᱦᱮᱱᱟᱜ, ᱱᱚᱣᱟ ᱦᱚᱸ ᱡᱩᱫᱤ ᱱᱚᱝᱠᱟ ᱥᱩᱯᱨᱤᱢ ᱠᱳᱨᱴ ᱨᱮ ᱫᱤᱭᱮ ᱡᱩᱫᱤ ᱟᱵᱚᱣᱟᱜ ᱤᱱᱵᱷᱮᱥᱴᱤᱜᱮᱥᱚᱱ ᱦᱩᱭᱩᱜᱼᱟ, CBI ᱯᱷᱤᱵᱤᱟᱭ ᱚᱱᱱᱟᱱᱱᱚ ᱵᱤᱥᱚᱭ ᱱᱤᱭᱮ, ᱛᱟᱦᱚᱞᱮ ᱧᱮᱞᱟᱢ ᱟᱵᱚᱣᱟᱜ ᱦᱚᱸ ᱱᱚᱝᱠᱟ 4-5 ᱞᱚᱠᱠᱷᱚ ᱥᱟᱨᱴᱤᱯᱷᱤᱠᱮᱴ ᱵᱟᱹᱛᱤᱞᱚᱜᱼᱟ᱾ ᱤᱧ ᱱᱤᱡᱮ ᱵᱤᱥᱮᱥ ᱵᱤᱥᱮᱥ ᱠᱤᱪᱷᱩ ᱡᱟᱭᱜᱟ ᱨᱤᱧ ᱵᱟᱲᱟᱭᱟ ᱮᱠᱷᱚᱱᱳ ᱯᱚᱨᱡᱚᱱᱛᱚ ᱠᱤᱪᱷᱩ ᱦᱚᱲ ᱰᱟᱠᱛᱟᱨᱤ ᱠᱚ ᱯᱟᱲᱦᱟᱜ ᱠᱟᱱᱟ᱾ ᱩᱱᱤ ᱢᱮᱱᱫᱟ, "দাদা, আমি সার্টিফিকেটটা 20,000, 25,000 টাকায় কিনেছি।" ᱛᱟᱦᱚᱞᱮ ᱦᱚᱸᱜᱼᱚ ᱱᱚᱝᱠᱟ ᱦᱚᱸ ᱠᱤᱱᱛᱩ ᱦᱮᱱᱟᱜ ᱩᱫᱟᱦᱚᱨᱚᱱ᱾ ᱟᱨ ᱱᱚᱣᱟ ᱢᱟᱭ ᱢᱮᱱ ᱟᱠᱟᱫ ᱜᱮ, ᱥᱚᱨᱠᱟᱨ ᱱᱤᱡᱮ ᱥᱤᱠᱟᱨ ᱟᱠᱟᱫᱟᱭ ᱡᱮ 14ᱴᱤ ᱥᱟᱨᱴᱤᱯᱷᱤᱠᱮᱴ ᱡᱟᱦᱟᱸᱭ ᱱᱮᱥ ᱢᱮᱰᱤᱠᱮᱞ ᱨᱮᱠᱚ ᱧᱟᱢ ᱠᱟᱫᱟ, ᱩᱱᱠᱩ ᱫᱚ ᱯᱩᱨᱟᱹᱴᱟ ᱠᱚ ᱵᱷᱩᱣᱟᱹ ᱠᱟᱱᱟ᱾ ᱛᱟᱨ ᱢᱚᱫᱽᱫᱷᱮ ᱢᱤᱫᱴᱟᱝ ᱩᱫᱟᱦᱚᱨᱚᱱ ᱢᱮᱫᱽᱱᱤᱯᱩᱨ ᱨᱮᱱᱟᱜ ᱤᱧ ᱞᱟᱹᱭᱟᱢ ᱠᱟᱱᱟ᱾ ᱩᱱᱠᱩ ᱡᱚᱛᱚ ᱦᱚᱲᱟᱜ ᱵᱤᱨᱩᱫᱽ ᱨᱮ FIR ᱟᱠᱟᱱᱟ᱾ ᱱᱤᱛᱚᱜ ᱠᱚ ᱵᱩᱡᱷᱟᱹᱣ ᱧᱟᱢ ᱮᱫᱟ ᱡᱮ ᱟᱞᱮᱭᱟᱜ ᱪᱮᱫ ᱵᱤᱯᱚᱫ ᱦᱩᱭ ᱟᱠᱟᱱᱟ᱾ ᱩᱱᱠᱩ ᱢᱮᱱᱫᱟ, "দাদা, আমাদের তো জামিন হচ্ছে না।" ᱟᱞᱮ ᱴᱷᱮᱱ ᱠᱚ ᱦᱤᱡᱩᱜ ᱠᱟᱱᱟ, ᱡᱳᱜᱟᱡᱳᱜᱽ ᱫᱟᱠᱚ, ᱢᱮᱱᱫᱟ ᱠᱚ, "আমাদের জামিনের ব্যবস্থা করে দিন।" বলে, "আপনি যখন আমাদের সার্টিফিকেট চুরি করলেন, তখন কি আপনি বলতে এসেছিলেন? আপনি আপনার জায়গার মতো লড়াই করুন, আপনি যদি ক্ষমতা থাকে সুপ্রিম কোর্টে যান, আমাদের এখানে আমার দেখার দরকার নেই। আমরা অভিযোগ করেছি, আমরা মনে করি আপনারা চুরি করেছেন, আপনার শাস্তি পাওয়া উচিত।" ᱱᱤᱭᱟᱹ ᱜᱮ ᱦᱩᱭᱩᱜ ᱠᱟᱱᱟ ᱟᱥᱚᱞ ᱠᱟᱛᱷᱟ᱾ ᱥᱩᱛᱚᱨᱟᱝ ᱥᱚᱨᱠᱟᱨ ᱡᱩᱫᱤ ᱢᱚᱱᱮᱭᱟᱭ ᱡᱮ, ᱵᱟ, ᱤᱧ ᱢᱮᱱᱫᱟᱹᱧ, ᱥᱚᱨᱠᱟᱨ ᱡᱩᱫᱤ ᱢᱚᱱᱮᱭᱟᱭ, ᱦᱮᱸ, ᱥᱚᱨᱠᱟᱨ ᱡᱩᱫᱤ ᱢᱚᱱᱮᱭᱟᱭ ᱡᱮ ᱤᱧ ST ᱠᱚᱣᱟᱹᱧ, ᱠᱩᱢᱵᱽᱲᱩ ᱠᱚᱧ ᱞᱟᱭᱥᱮᱱᱥ ᱤᱧ ᱮᱢᱟ ᱠᱚᱣᱟ, ᱚᱸᱰᱮ ᱢᱤᱫᱴᱟᱝ ᱥᱚᱪᱮᱛᱚᱱ ᱱᱟᱜᱚᱨᱤᱠ ᱦᱤᱥᱮᱵᱮ ᱮᱠᱴᱟ ᱟᱹᱫᱤᱵᱟᱹᱥᱤ ᱜᱟᱛᱟᱠ ᱨᱮᱱ ᱦᱚᱲ ᱦᱩᱭ ᱠᱟᱛᱮ ᱱᱚᱣᱟ ᱯᱨᱚᱛᱤᱵᱟᱫ ᱫᱚᱧ ᱠᱚᱨᱟᱣ ᱤᱫᱤ ᱜᱮᱭᱟ ᱮᱵᱚᱝ ᱵᱷᱚᱵᱤᱥᱥᱚᱛ ᱨᱮᱦᱚᱧ ᱠᱚᱨᱟᱣᱟ ᱮᱵᱚᱝ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱨᱚᱛᱤᱵᱟᱫ ᱮ ᱠᱚᱨᱟᱣᱟ᱾ ᱱᱤᱦᱟᱹᱛ, ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱡᱷᱟᱹᱴᱤᱯᱟᱦᱟᱲᱤ ᱨᱮᱱᱟᱜ ᱡᱟᱦᱟᱸ ᱜᱷᱚᱴᱚᱱ, ᱚᱱᱟ ᱤᱫᱤ ᱠᱟᱛᱮ ᱡᱟᱦᱟᱸ ᱞᱮᱠᱟ ᱯᱮ ᱢᱮᱱ ᱠᱮᱫᱟ ᱦᱟᱸᱜ ᱡᱮ 14 ᱛᱟᱹᱨᱤᱠᱷ ᱚᱸᱰᱮ ᱯᱨᱚᱥᱟᱥᱚᱱ ᱴᱷᱮᱱ ᱯᱮ ᱪᱟᱞᱟᱜᱼᱟ ᱯᱮ, ᱮᱱᱛᱮ ᱠᱷᱟᱱ ᱪᱮᱫ ᱢᱟᱱᱮ ᱰᱟᱦᱟᱨ ᱥᱴᱮᱴ ᱠᱚᱨᱱᱟᱨ ᱞᱮᱠᱟ ᱛᱟᱦᱮᱱᱟ ᱥᱮ ᱚᱠᱟ ᱞᱮᱠᱟ? ᱵᱟᱝ, ᱚᱸᱰᱮ ᱠᱷᱚᱡ ᱡᱷᱟᱹᱴᱤᱯᱟᱦᱟᱲᱤ ᱡᱟᱦᱟᱸ ᱛᱮ ᱟᱞᱮᱭᱟᱜ ᱥᱴᱚᱞ ᱛᱟᱦᱮᱸ ᱠᱟᱱᱟ, ᱚᱸᱰᱮ ᱞᱮ ᱡᱟᱣᱨᱟᱜ ᱠᱟᱱᱟ᱾ ᱚᱸᱰᱮ ᱠᱷᱚᱡ ᱨᱮᱞᱤᱨ ᱢᱟᱫᱽᱫᱷᱚᱢᱮ, ᱦᱚᱭᱛᱚ ᱯᱟᱨᱢᱤᱥᱚᱱ ᱡᱩᱫᱤ ᱠᱚ ᱮᱢᱟ ᱞᱮᱭᱟ, ᱚᱵᱚᱥᱥᱳᱭ ᱨᱮᱞᱤ ᱞᱮ ᱠᱚᱨᱟᱣᱟ᱾ ᱡᱩᱫᱤ ᱯᱟᱨᱢᱤᱥᱚᱱ ᱵᱟᱝ ᱠᱚ ᱮᱢᱟ ᱞᱮᱭᱟ, ᱮᱱᱛᱮ ᱦᱚᱸᱞᱮ ᱠᱚᱨᱟᱣᱟ᱾ ᱰᱩ ᱚᱨ ᱰᱟᱭ, ᱢᱤᱫᱴᱟᱝ ᱯᱨᱮᱥᱴᱤᱡᱽ ᱨᱮᱱᱟᱜ ᱢᱤᱫᱴᱟᱝ ᱯᱷᱟᱭᱤᱴ ᱦᱩᱭ ᱠᱟᱱᱟ᱾ ᱟᱵᱚᱣᱟᱜ ᱚᱫᱷᱤᱠᱟᱨ ᱱᱤᱭᱮ ᱦᱚᱨᱚᱱ ᱨᱮᱱᱟᱜ ᱢᱤᱫᱴᱟᱝ ᱪᱮᱥᱴᱟ ᱦᱩᱭᱩᱜ ᱠᱟᱱᱟ, ᱥᱚᱲᱚᱡᱚᱱᱛᱨᱚ ᱦᱩᱭᱩᱜ ᱠᱟᱱᱟ᱾ ᱱᱚᱣᱟ ᱫᱚ ᱠᱳᱱᱳ ᱢᱚᱛᱮ ᱵᱟᱞᱮ ᱵᱟᱛᱟᱣᱟ᱾ ᱚᱛᱚᱭᱮᱵ ᱤᱥᱯᱟᱨ ᱠᱤ ᱩᱥᱯᱟᱨ, ᱮᱱᱦᱤᱞᱳᱜ ᱠᱚᱨᱟᱣ ᱦᱚᱪᱚ ᱟᱠᱚ ᱟᱨ ᱵᱟᱠᱚ ᱠᱚᱨᱟᱣ ᱦᱚᱪᱚ ᱞᱮ, ᱟᱞᱮ ᱫᱚᱞᱮ ᱠᱚᱨᱟᱣ ᱜᱮᱭᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱪᱮᱫ ᱫᱤᱥ ᱦᱩᱫᱤᱥ ᱮᱢ ᱯᱟᱥᱱᱟᱣ ᱟᱠᱚᱣᱟ? ᱤᱧ ᱥᱟᱱᱟᱢ ᱠᱚᱜᱮᱧ ᱢᱮᱱᱟ, ᱟᱵᱚᱣᱟᱜ ᱛᱮᱦᱮᱧ ᱯᱚᱥᱪᱤᱢ ᱵᱚᱝᱜᱚ ᱟᱹᱫᱤᱵᱟᱹᱥᱤ ᱪᱮᱛᱟᱱ ᱨᱮ ᱱᱚᱝᱠᱟ ᱦᱩᱭ ᱠᱟᱱᱟ, ᱮᱢᱚᱱ ᱵᱮᱯᱟᱨ ᱫᱚ ᱵᱟᱝ᱾ ᱟᱜᱟᱢᱤ ᱫᱤᱱ ᱨᱮ ᱵᱷᱟᱨᱚᱛ ᱡᱟᱠᱟᱛ ᱪᱮᱛᱟᱱ ᱨᱮᱦᱚᱸ ᱦᱩᱭ ᱫᱟᱲᱮᱭᱟᱜᱼᱟ, ᱮᱴᱟᱜ ᱥᱚᱝᱜᱚᱴᱷᱚᱱ ᱨᱮ ᱮᱥᱮᱠᱟ ᱦᱩᱭ ᱫᱟᱲᱮᱭᱟᱜᱼᱟ, ᱜᱟᱶᱛᱟ ᱪᱮᱛᱟᱱ ᱨᱮᱦᱚᱸ ᱦᱩᱭ ᱫᱟᱲᱮᱭᱟᱜᱼᱟ, ᱵᱮᱪᱷᱮ ᱵᱮᱪᱷᱮ ᱟᱹᱫᱤᱵᱟᱹᱥᱤ ᱠᱚᱣᱟᱜ ᱪᱮᱛᱟᱱ ᱨᱮᱦᱚᱸ ᱱᱚᱣᱟ ᱠᱚ ᱦᱩᱭ ᱫᱟᱲᱮᱭᱟᱜᱼᱟ᱾ ᱥᱩᱛᱚᱨᱟᱝ ᱟᱯᱟᱢᱚᱨ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱥᱟᱱᱟᱢ ᱠᱚᱜᱮ ᱚᱱᱟ 14 ᱛᱟᱹᱨᱤᱠᱷ ᱨᱮ ᱰᱮᱯᱩᱴᱮᱥᱚᱱ ᱨᱮ ᱦᱤᱡᱩᱜ ᱛᱟᱵᱚᱱ ᱯᱮ ᱟᱨ ᱟᱵᱚᱣᱟᱜ ᱮᱱᱦᱤᱞᱳᱜ ᱢᱚᱱᱮ ᱨᱮᱱᱟᱜ ᱠᱟᱛᱷᱟ, ᱟᱵᱚᱣᱟᱜ ᱚᱫᱷᱤᱠᱟᱨ ᱨᱮᱱᱟᱜ ᱠᱟᱛᱷᱟ ᱥᱟᱱᱟᱢ ᱠᱚᱛᱮ ᱵᱚᱱ ᱢᱮᱱ ᱛᱤᱭᱳᱜᱟ᱾ ᱮᱵᱚᱝ ᱩᱱᱤ ᱚᱯᱷᱤᱥᱟᱨ ᱡᱟᱦᱟᱸᱭ ᱟᱵᱚ ᱪᱮᱛᱟᱱ ᱨᱮ ᱦᱮᱱᱚᱥᱛᱟᱣ ᱟᱠᱟᱫ ᱵᱚᱱᱟᱭ, ᱩᱱᱤᱭᱟᱜ ᱯᱨᱚᱛᱤᱠᱟᱨ ᱵᱚᱱ ᱪᱟᱭᱟ, ᱯᱨᱚᱭᱳᱡᱚᱱ ᱦᱩᱭ ᱞᱮᱱᱠᱷᱟᱱ ᱩᱯᱚᱡᱩᱠᱛᱚ ᱥᱟᱥᱛᱤ ᱵᱚᱱ ᱦᱟᱛᱟᱣᱟ᱾ ᱱᱤᱭᱟᱹ ᱠᱚᱜᱮ ᱤᱧᱟᱹᱜ ᱠᱟᱛᱷᱟ᱾ ᱮᱱᱦᱤᱞᱳᱜ ᱢᱟ ᱮᱱᱠᱷᱟᱱ ᱥᱟᱱᱟᱢ ᱠᱚᱜᱮ ᱦᱤᱡᱩᱜ ᱛᱟᱵᱚᱱ ᱯᱮ᱾ ᱟᱭᱢᱟ ᱥᱟᱨᱦᱟᱣ ᱟᱞᱮ ᱛᱚᱨᱚᱯ ᱠᱷᱚᱱᱟᱜ ᱛᱟᱦᱮᱸᱭᱮᱱᱟ, ᱱᱩᱱᱟᱹᱜ ᱜᱟᱡᱟᱠ ᱥᱟᱺᱦᱤᱡ ᱠᱟᱹᱢᱤ ᱦᱚᱨᱟ ᱯᱮ ᱥᱟᱵ ᱮᱫᱟ ᱥᱮ ᱱᱚᱣᱟ ᱡᱟᱦᱟᱸ ᱮᱥᱴᱤ ᱥᱟᱨᱴᱤᱯᱷᱤᱠᱮᱴ ᱠᱚ ᱤᱫᱤ ᱠᱟᱛᱮᱫ ᱦᱚᱠ ᱟᱹᱭᱫᱟᱹᱨ ᱠᱟᱛᱮᱫ ᱯᱮ ᱞᱟᱹᱲᱦᱟᱹᱭ ᱠᱟᱱᱟ᱾ ᱟᱭᱢᱟ ᱥᱟᱨᱦᱟᱣ ᱱᱚᱣᱟ ᱠᱚ ᱤᱫᱤ ᱠᱟᱛᱮᱫ ᱱᱩᱱᱟᱹᱜ ᱜᱷᱟᱹᱲᱤᱡ ᱫᱟᱢᱟᱱ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱠᱟᱹᱢᱤ ᱦᱚᱨᱟ ᱞᱟᱹᱜᱤᱫ ᱛᱮ᱾ ᱦᱟᱯᱮᱱ ᱫᱤᱱ ᱨᱮ ᱟᱨᱦᱚᱸ ᱱᱚᱣᱟ ᱠᱚ ᱤᱫᱤ ᱠᱟᱛᱮᱫ ᱛᱩᱱᱠᱷᱤ ᱛᱚᱞᱟᱥ, ᱚᱱᱟ ᱥᱟᱶᱛᱮ ᱫᱤᱥ ᱦᱩᱫᱤᱥ ᱥᱮ ᱱᱮᱣᱛᱟ ᱛᱟᱦᱮᱱᱟ᱾ ᱢᱟ ᱮᱱᱠᱷᱟᱱ ᱟᱭᱢᱟ ᱥᱟᱨᱦᱟᱣ, ᱚᱱᱟ ᱥᱟᱶᱛᱮ ᱥᱟᱱᱟᱢ ᱠᱚᱜᱮ ᱡᱚᱦᱟᱨ᱾ ᱢᱟ, ᱥᱟᱱᱟᱢ ᱠᱚᱜᱮ᱾